ᱱᱚᱣᱟ ᱵᱷᱤᱰᱤᱭᱳ ᱫᱚ ᱥᱩᱫᱷᱩ ᱨᱟᱹᱥᱠᱟᱹ ᱨᱚᱢᱚᱡᱽ ᱵᱟᱠᱷᱨᱟ, ᱚᱠᱚᱭ ᱦᱚᱸ ᱨᱟᱹᱜᱤ ᱟᱹᱲᱤᱥ ᱦᱚᱪᱚ ᱟᱞᱮᱭᱟᱜ ᱢᱚᱱᱮ ᱫᱚ ᱵᱟᱝ ᱠᱟᱱᱟ᱾ ᱡᱤᱛᱩ ᱠᱟᱠᱟ, ᱡᱚᱦᱟᱨ ᱜᱮ᱾ ᱡᱚᱦᱟᱨ ᱜᱮ, ᱡᱚᱦᱟᱨ ᱜᱮ ᱵᱤᱴᱤ, ᱡᱚᱦᱟᱨ ᱜᱮ᱾ ᱦᱳᱭ᱾ ᱯᱩᱞᱤᱥ ᱵᱤᱴᱤ, ᱡᱚᱦᱟᱨ ᱜᱮ᱾ ᱦᱳᱭ, ᱢᱟᱱᱮ, ᱪᱮᱫ ᱞᱤᱧ ᱞᱟᱹᱭᱟ ᱡᱤᱛᱩ ᱠᱟᱠᱟ, ᱢᱟᱱᱮ, ᱦᱮᱸ᱾ ᱟᱹᱵᱤᱱ ᱱᱩᱱᱟᱹᱜ ᱵᱤᱱ ᱵᱷᱟᱭᱨᱟᱞ ᱮᱱᱟ, ᱡᱟᱦᱟᱸ ᱠᱤ, ᱢᱟᱱᱮ, ᱟᱹᱵᱤᱱ ᱵᱤᱥᱚᱭ ᱛᱮ ᱟᱹᱰᱤ ᱡᱳᱨ ᱵᱟᱰᱟᱭ ᱥᱟᱱᱟ ᱠᱮᱫ ᱞᱤᱧᱟ᱾ ᱢᱟᱱᱮ, ᱱᱚᱣᱟ ᱯᱩᱞᱤᱥ ᱵᱤᱴᱤ ᱧᱮᱞ ᱵᱤᱱ, ᱦᱮᱸ᱾ ᱦᱚᱸ᱾ ᱱᱚᱣᱟ ᱵᱷᱟᱭᱨᱟᱞ ᱯᱷᱟᱭᱨᱟᱞ ᱫᱚ ᱟᱹᱞᱤᱧ ᱫᱚ ᱵᱟᱹᱞᱤᱧ ᱵᱟᱰᱟᱭᱟ ᱩᱱᱟᱹᱜ ᱫᱚ᱾ ᱦᱳᱭ, ᱦᱳᱭ᱾ ᱟᱹᱞᱤᱧ ᱫᱚ ᱟᱹᱰᱤ ᱥᱟᱫᱟ ᱥᱤᱫᱟᱹ ᱦᱚᱲ ᱠᱟᱱᱟᱞᱤᱧ᱾ ᱦᱳᱭ᱾ ᱟᱫᱚ ᱪᱮᱫ ᱞᱤᱧ ᱞᱟᱹᱭᱟ, ᱟᱫᱚ ᱱᱚᱜᱼᱚᱭ ᱦᱚᱲ ᱠᱚ ᱪᱤᱠᱟᱹᱛᱮ ᱛᱟᱨ ᱦᱟᱸᱜ ᱠᱷᱚᱵᱚᱨ ᱠᱚᱠᱚ ᱟᱸᱡᱚᱢ ᱠᱮᱜᱼᱟ᱾ ᱟᱹᱞᱤᱧ ᱢᱟ ᱢᱳᱵᱟᱭᱤᱞ ᱦᱚᱸ ᱵᱟᱹᱱᱩᱜ ᱛᱟᱹᱞᱤᱧᱟ᱾ ᱟᱫᱚ ᱱᱚᱜᱼᱚᱭ ᱪᱟᱹᱞᱩ ᱟᱠᱟᱱᱟ ᱦᱟᱸᱜ, ᱯᱩᱭᱥᱟᱹ ᱯᱚᱛᱚᱨ ᱠᱚᱠᱚ ᱮᱢ ᱵᱟᱲᱟ ᱟᱹᱞᱤᱧ ᱠᱟᱱᱟ, ᱵᱩᱡᱷᱟᱹᱣ᱾ ᱚᱱᱟ ᱠᱟᱛᱷᱟ ᱜᱮ ᱡᱤᱛᱩ ᱠᱟᱠᱟ, ᱡᱤᱛᱩ ᱢᱩᱨᱢᱩ ᱠᱟᱠᱟ ᱥᱮ? ᱦᱮᱸ, ᱡᱤᱛᱩ ᱢᱩᱨᱢᱩ, ᱡᱤᱛᱩ ᱢᱩᱨᱢᱩ᱾ ᱟᱪᱪᱷᱟ, ᱦᱳᱭ ᱛᱚ᱾ ᱟᱫᱚ ᱠᱟᱛᱷᱟ ᱦᱩᱭᱩᱜ ᱠᱟᱱᱟ, ᱢᱟᱱᱮ, ᱟᱹᱵᱤᱱ, ᱢᱟᱱᱮ, ᱱᱩᱱᱟᱹᱜ ᱢᱟᱨᱟᱝ, ᱢᱟᱱᱮ, ᱩᱱᱟᱹᱜ ᱵᱚᱛᱚᱨᱟᱱ ᱠᱟᱹᱢᱤ ᱵᱤᱱ ᱠᱟᱹᱢᱤ ᱠᱮᱜᱼᱟ ᱥᱮ? ᱦᱮᱸ᱾ ᱢᱟᱱᱮ, ᱩᱱᱟᱹᱜ ᱵᱤᱱ ᱵᱷᱟᱭᱨᱟᱞ ᱮᱱᱟ, ᱟᱹᱰᱤ ᱦᱟᱦᱟᱲᱟ ᱠᱟᱛᱷᱟ᱾ ᱢᱟᱱᱮ, ᱥᱟᱹᱨᱤ ᱠᱟᱛᱷᱟ ᱞᱤᱧ ᱞᱟᱹᱭᱮᱜᱼᱟ, ᱯᱩᱞᱤᱥ ᱵᱤᱴᱤ, ᱵᱩᱡᱷᱟᱹᱣ ᱥᱮ? ᱢᱟᱱᱮ, ᱟᱞᱮ ᱫᱚ ᱡᱟᱞᱜᱷᱟᱹᱭ ᱠᱚ ᱢᱮᱛᱟᱜᱼᱟ᱾ ᱦᱳᱭ, ᱦᱳᱭ, ᱟᱹᱛᱩ ᱱᱟᱦᱟᱜ ᱮᱱᱛᱮ᱾ ᱦᱳᱭ, ᱡᱟᱞᱜᱷᱟᱹᱭ᱾ ᱦᱳᱭ᱾ ᱚᱱᱟ ᱡᱟᱞᱜᱷᱟᱹᱭ ᱟᱹᱛᱩ ᱫᱚ ᱤᱧ ᱠᱷᱟᱹᱛᱤᱨ ᱜᱮ ᱧᱩᱛᱩᱢᱮᱱᱟ᱾ ᱚᱱᱟ ᱜᱮᱛᱚ ᱢᱟᱥᱮ ᱟᱫᱚ᱾ ᱱᱤᱛᱚᱜ ᱡᱚᱛᱚ ᱦᱚᱲ ᱱᱮᱛᱟ ᱢᱚᱱᱛᱨᱤ ᱴᱷᱮᱡ ᱠᱷᱚᱡ ᱮᱛᱚᱦᱚᱵ ᱠᱟᱛᱮ ᱡᱚᱛᱚ ᱦᱚᱲ ᱟᱞᱮ ᱟᱹᱛᱩ ᱠᱚ ᱦᱤᱡᱩᱜ ᱠᱟᱱᱟ᱾ ᱦᱮᱡ ᱠᱟᱛᱮ ᱯᱷᱳᱴᱳ ᱩᱴᱷᱟᱹᱣ ᱤᱫᱤᱭᱮᱫᱼᱟ ᱠᱚ, ᱦᱳᱭ᱾ ᱤᱧ ᱦᱚᱸᱠᱚ ᱯᱷᱳᱴᱳᱧ ᱠᱟᱱᱟ, ᱵᱩᱡᱷᱟᱹᱣ᱾ ᱦᱳᱭ, ᱫᱤᱱ ᱜᱮ ᱛᱤᱸᱜᱩ ᱛᱤᱸᱜᱩ ᱛᱤᱧ ᱟᱹᱲᱤᱥ ᱪᱟᱵᱟᱭᱮᱱᱟ᱾ ᱟᱫᱚ ᱚᱱᱟ ᱤᱥᱤᱲ ᱠᱟᱛᱷᱟ ᱤᱥᱤᱲ ᱜᱮ, ᱛᱮ᱾ ᱡᱤᱛᱩ ᱠᱟᱠᱟ, ᱚᱱᱮ ᱡᱚ ᱵᱮᱝᱠ ᱨᱮ ᱯᱩᱭᱥᱟᱹ ᱠᱷᱟᱹᱛᱤᱨ᱾ ᱟᱪᱪᱷᱟ, ᱟᱹᱵᱤᱱᱤᱡ ᱢᱤᱥᱨᱟ, ᱟᱹᱵᱤᱱᱤᱡ ᱢᱤᱥᱨᱟ ᱢᱟ ᱜᱚᱡ ᱞᱮᱱᱟᱭ᱾ ᱦᱳᱭ᱾ 2 ᱪᱟᱸᱫᱚᱭ ᱦᱩᱭ ᱞᱮᱱᱟ, 2 ᱪᱟᱸᱫᱚ ᱜᱟᱱ᱾ ᱦᱳᱭ᱾ ᱟᱪᱪᱷᱟ, ᱩᱱᱤ ᱡᱚ ᱛᱚᱯᱟ ᱞᱮᱫᱮᱭᱟ ᱯᱮ᱾ ᱦᱳᱭ, ᱦᱳᱭ᱾ ᱢᱟᱱᱮ, ᱪᱮᱫ ᱠᱷᱟᱹᱛᱤᱨ ᱱᱟᱦᱟᱜ ᱢᱟᱥᱮ ᱩᱱᱤ ᱵᱤᱱ, ᱢᱟᱱᱮ, ᱞᱟ ᱠᱷᱚᱱ ᱵᱤᱱ ᱚᱰᱚᱠ ᱠᱮᱫᱮᱭᱟ? ᱦᱳᱭ, ᱦᱳᱭ, ᱦᱳᱭ᱾ ᱪᱮᱫ ᱠᱷᱟᱹᱛᱤᱨᱤᱧ ᱚᱰᱚᱠ ᱠᱮᱫᱮᱭᱟ, ᱚᱱᱟ ᱫᱚ, ᱚᱱᱟ ᱢᱟ ᱟᱹᱵᱤᱱ ᱵᱟᱹᱵᱤᱱ ᱵᱟᱲᱟᱭᱟ, ᱞᱟᱹᱭᱟᱵᱤᱱ ᱠᱟᱹᱱᱟᱹᱧ᱾ ᱦᱳᱭ, ᱦᱳᱭ, ᱢᱟᱱᱮ, ᱟᱹᱵᱤᱱᱟᱜ ᱢᱚᱪᱟ ᱠᱷᱚᱱ ᱟᱸᱡᱚᱢ ᱥᱟᱱᱟᱭᱮᱫ ᱞᱤᱧᱟ᱾ ᱦᱳᱭ, ᱢᱟᱱᱮ, ᱡᱤᱣᱤᱧ ᱛᱟᱦᱮᱸ ᱡᱚᱠᱷᱟᱜᱟᱜ ᱤᱧ ᱞᱟᱹᱭᱮᱜᱼᱟ᱾ ᱤᱧ, ᱟᱞᱮ ᱢᱟᱹᱭ ᱛᱤᱞᱤᱧ ᱦᱟᱸᱜ᱾ ᱦᱳᱭ, ᱦᱳᱭ, ᱦᱳᱭ᱾ ᱩᱱᱤ ᱫᱚ ᱦᱟᱸᱜ ᱵᱩᱞᱩᱝ ᱴᱩᱝᱠᱤ, ᱵᱩᱞᱩᱝ ᱴᱩᱝᱠᱤ ᱞᱮ ᱦᱚᱦᱚᱣᱟᱭᱟ᱾ ᱦᱚᱸ, ᱦᱚᱸ᱾ ᱟᱫᱚ ᱩᱱᱤ ᱵᱩᱞᱩᱝ ᱴᱩᱝᱠᱤ ᱢᱟᱹᱭ ᱛᱤᱞᱤᱧ ᱜᱮ, ᱢᱟᱱᱮ, ᱢᱮᱨᱚᱢ ᱞᱤᱧ ᱟᱹᱥᱩᱞ ᱞᱮᱫ ᱠᱚᱣᱟ᱾ ᱟᱫᱚ ᱢᱮᱨᱚᱢ ᱢᱟ ᱠᱩᱢᱵᱽᱲᱩᱜ ᱠᱟᱱᱟ ᱠᱚ ᱛᱟᱞᱟᱨᱮ, ᱟᱹᱰᱤ ᱡᱳᱨ ᱞᱤᱧ ᱟᱸᱡᱚᱢ ᱠᱮᱜᱼᱟ᱾ ᱵᱚᱛᱚᱨ ᱛᱮ ᱟᱹᱠᱷᱨᱤᱧ ᱠᱮᱫ ᱠᱚ ᱛᱮᱞᱤᱧ, ᱟᱫᱚ ᱚᱱᱟ ᱯᱩᱭᱥᱟᱹ ᱫᱚ 19,300 ᱴᱟᱠᱟ ᱦᱩᱭ ᱞᱮᱱᱟ᱾ ᱚᱱᱟ ᱵᱮᱝᱠ ᱨᱮᱞᱤᱧ ᱤᱫᱤ ᱦᱚᱴᱚ ᱠᱟᱜᱼᱟ, ᱤᱧ ᱦᱚᱧ ᱪᱟᱞᱟᱜᱼᱟ᱾ ᱦᱳᱭ, ᱦᱳᱭ᱾ ᱩᱱ ᱡᱚᱠᱷᱟᱜ ᱫᱚ ᱴᱷᱤᱠ ᱜᱮ ᱪᱟᱞᱟᱣ ᱮᱱᱟᱞᱤᱧ, ᱮᱢᱟᱜ ᱠᱚᱣᱟᱞᱤᱧ, ᱤᱫᱤ ᱠᱮᱜᱼᱟ ᱠᱚ, ᱪᱮᱫ ᱦᱚᱸ ᱵᱟᱠᱚ ᱠᱩᱞᱤ ᱞᱮᱫ ᱞᱤᱧᱟ᱾ ᱦᱳᱭ, ᱦᱳᱭ᱾ ᱡᱮ ᱪᱮᱫ ᱛᱟᱹᱵᱤᱱ ᱧᱩᱛᱩᱢ, ᱦᱳᱭ, ᱚᱠᱟ ᱠᱷᱚᱱ ᱵᱤᱱ ᱦᱮᱡ ᱟᱠᱟᱱᱟ, ᱪᱮᱫᱟᱜ ᱵᱤᱱ ᱫᱚᱦᱚᱭᱮᱫᱼᱟ ᱯᱩᱭᱥᱟᱹ, ᱚᱠᱟ ᱨᱮᱵᱤᱱ ᱧᱟᱢ ᱠᱮᱜᱼᱟ ᱯᱩᱭᱥᱟᱹ, ᱦᱟᱱᱟ ᱥᱟᱨᱴᱤᱯᱷᱤᱠᱮᱴ ᱟᱹᱜᱩᱭ ᱵᱤᱱ, ᱱᱟᱣᱟ ᱥᱟᱨᱴᱤᱯᱷᱤᱠᱮᱴ ᱟᱹᱜᱩᱭ ᱵᱤᱱ᱾ ᱪᱮᱫ ᱦᱚᱸ ᱱᱟᱜ ᱵᱟᱝᱟ᱾ ᱪᱮᱫ ᱦᱚᱸ ᱵᱟᱠᱚ ᱠᱚᱭ ᱞᱮᱫ ᱞᱤᱧᱟ᱾ ᱦᱳᱭ, ᱦᱳᱭ, ᱦᱳᱭ᱾ ᱦᱟᱛᱟᱣ ᱠᱮᱜᱼᱟ ᱠᱚ᱾ ᱚ, ᱢᱟᱱᱮ ᱵᱟᱱᱟ ᱦᱚᱲ ᱵᱤᱱ ᱪᱟᱞᱟᱣ ᱠᱟᱱᱟ ᱯᱩᱭᱥᱟᱹ ᱫᱚᱦᱚ ᱱᱟᱦᱟᱜ ᱟᱹᱵᱤᱱᱟᱜ ᱟᱪᱪᱷᱟ᱾ ᱮᱠᱟᱣᱩᱱᱴ ᱨᱮᱜᱮ᱾ ᱟᱫᱚ ᱱᱩᱭ ᱵᱩᱞᱩᱝ ᱴᱩᱝᱠᱤ ᱢᱟᱹᱭ ᱛᱟᱞᱮ ᱛᱟᱞᱟᱨᱮ ᱱᱚᱣᱟ ᱮᱴᱠᱮᱴᱚᱬᱮ ᱨᱩᱣᱟᱹ ᱠᱷᱟᱹᱛᱤᱨ ᱵᱚᱸᱜᱟ ᱛᱟᱞᱟᱭᱮᱱ ᱠᱷᱟᱱ, ᱟᱫᱚ ᱩᱱᱤ ᱫᱚ ᱟᱹᱛᱩ ᱦᱚᱲ ᱠᱚ ᱠᱟᱹᱴᱤᱡ ᱚᱱᱠᱟ ᱢᱟ ᱛᱟᱦᱮᱱ ᱜᱮᱭᱟ ᱢᱤᱫᱴᱟᱝ ᱟᱹᱲᱤᱥ ᱟᱹᱯᱟᱹᱲᱤᱥ᱾ ᱦᱚᱸ᱾ ᱚᱱᱟ ᱠᱷᱟᱹᱛᱤᱨ ᱟᱫᱚ ᱵᱤᱨ ᱫᱷᱟᱨᱮ ᱥᱮᱫ ᱨᱮ ᱛᱚᱯᱟ ᱦᱩᱭ ᱞᱮᱱᱟ᱾ ᱚᱲᱟᱜ ᱫᱩᱣᱟᱹᱨ ᱟᱫᱮᱭᱟ ᱯᱮ᱾ ᱤᱱᱟᱹ ᱯᱚᱨᱮ, ᱵᱟᱝᱟ, ᱚᱲᱟᱜ ᱫᱚ ᱵᱟᱞᱮ ᱵᱮᱱᱟᱣ ᱠᱟᱜᱼᱟ᱾ ᱚᱲᱟᱜ ᱫᱚ ᱵᱟᱝ, ᱚᱲᱟᱜ ᱨᱮᱫᱚ ᱤᱧ ᱮᱠᱞᱟ ᱜᱤᱧ ᱛᱟᱦᱮᱱ ᱠᱟᱱᱟ᱾ ᱟᱡ ᱫᱚ ᱵᱤᱨ ᱫᱷᱟᱨᱮ ᱥᱮᱫ ᱨᱮᱜᱮ ᱞᱮ ᱚ, ᱢᱟᱱᱮ ᱚᱸᱰᱮ ᱵᱤᱨ ᱫᱷᱟᱨᱮ ᱨᱮᱯᱮ ᱛᱚᱯᱟ ᱦᱚᱴᱚ ᱠᱟᱫᱮᱭᱟ? ᱛᱚᱯᱟ ᱦᱚᱴᱚ ᱠᱟᱫᱮᱭᱟ᱾ ᱟᱪᱪᱷᱟ, ᱴᱷᱤᱠ ᱜᱮᱭᱟ᱾ ᱚᱲᱟᱜ ᱫᱚ ᱵᱟᱞᱮ ᱵᱮᱱᱟᱣ ᱠᱟᱫᱟ᱾ ᱚᱲᱟᱜ ᱠᱷᱟᱱ ᱟᱨᱦᱚᱸ ᱯᱩᱭᱥᱟᱹ ᱞᱟᱜᱟᱜᱼᱟ ᱥᱮ, ᱤᱱᱫᱤᱨᱟ ᱟᱵᱟᱥ ᱵᱮᱱᱟᱣ ᱢᱮ, ᱵᱟᱠᱷᱟᱡ ᱫᱚ ᱮᱡᱵᱮᱥᱴᱟᱨ ᱚᱲᱟᱜ ᱢᱮ, ᱟᱹᱰᱤ ᱜᱟᱱ ᱯᱩᱭᱥᱟᱹ ᱫᱚᱨᱠᱟᱨ᱾ ᱚᱱᱟ ᱠᱷᱟᱹᱛᱤᱨ ᱵᱟᱞᱮ ᱚᱲᱟᱜ ᱟᱫᱮᱭᱟ᱾ ᱮᱱᱠᱷᱟᱱ ᱫᱚ ᱱᱟᱦᱟᱜ ᱟᱫᱚ ᱡᱚ ᱚᱱᱮ ᱵᱤᱱ ᱪᱮᱫ ᱠᱷᱟᱹᱛᱤᱨ ᱱᱟᱦᱟᱜ ᱚᱱᱟ ᱵᱮᱝᱠ ᱛᱮᱫᱚ ᱵᱤᱱ ᱤᱫᱤ ᱦᱳᱭ, ᱚᱱᱟ ᱯᱚᱨᱮ, ᱤᱱᱟᱹ ᱯᱚᱨᱮᱱᱟᱜ ᱠᱟᱛᱷᱟᱧ ᱞᱟᱹᱭᱮᱜᱼᱟ᱾ ᱦᱳᱭ, ᱦᱳᱭ᱾ ᱤᱱᱟᱹ ᱯᱚᱨᱮ ᱯᱩᱭᱥᱟᱹ ᱫᱚᱨᱠᱟᱨ ᱨᱮᱱᱟᱜ ᱵᱷᱟᱸᱰᱟᱱ ᱯᱷᱟᱸᱰᱟᱱ ᱠᱟᱹᱢᱤ ᱠᱚ ᱢᱮᱱᱟᱜ ᱠᱟᱜᱼᱟ ᱟᱹᱰᱤ ᱜᱟᱱ᱾ ᱵᱮᱝᱠ ᱞᱤᱧ ᱪᱟᱞᱟᱣᱮᱱᱟ, ᱩᱱᱤ ᱢᱮᱱᱮᱡᱟᱨ ᱞᱤᱧ ᱢᱮᱛᱟᱭ ᱠᱟᱱᱟ, "ᱯᱩᱭᱥᱟᱹ ᱫᱮ᱾" ᱞᱟᱹᱭᱮᱜᱼᱟ, "ᱪᱮᱫ ᱛᱟᱢ ᱧᱩᱛᱩᱢ?" ᱞᱟᱹᱭᱮᱜ ᱟᱹᱧ, "ᱡᱤᱛᱩ ᱢᱩᱨᱢᱩ᱾" ᱟᱫᱚ ᱞᱟᱹᱭᱮᱜᱼᱟ, "ᱱᱚᱣᱟ ᱡᱟᱦᱟᱸ ᱠᱷᱟᱛᱟ ᱨᱮ ᱯᱩᱭᱥᱟᱹ ᱢᱮᱱᱟᱜ, ᱚᱱᱟ ᱢᱟ ᱵᱩᱞᱩᱝ ᱴᱩᱝᱠᱤ ᱢᱩᱨᱢᱩ ᱚᱞ ᱟᱠᱟᱱᱟ᱾" ᱟᱫᱚ ᱤᱱᱟᱹ ᱠᱷᱟᱱ ᱢᱟᱭ ᱞᱟᱹᱭᱮᱜᱼᱟ, "ᱟᱢ ᱢᱟ ᱵᱟᱝ ᱠᱟᱱᱟᱢ᱾" ᱞᱟᱹᱭᱮᱜ ᱟᱹᱧ, "ᱦᱳᱭ, ᱤᱧ ᱫᱚ ᱵᱟᱝ ᱠᱟᱹᱱᱟᱹᱧ, ᱟᱞᱮ ᱵᱤᱴᱤᱭᱟᱜ ᱠᱟᱱᱟ᱾" ᱦᱳᱭ, ᱦᱳᱭ᱾ ᱟᱫᱚᱭ ᱞᱟᱹᱭᱮᱜᱼᱟᱭ ᱩᱱᱤ, "ᱵᱟᱝᱟ, ᱟᱯᱮ ᱵᱤᱴᱤ ᱜᱮ ᱦᱮᱡ ᱞᱮᱱᱟ, ᱯᱩᱭᱥᱟᱹ ᱫᱚ ᱩᱴᱷᱟᱹᱣ ᱫᱟᱲᱮᱭᱟᱜᱼᱟ᱾" ᱟᱫᱚᱧ ᱨᱩᱣᱟᱹᱲ ᱮᱱᱟ᱾ ᱦᱚᱸ᱾ ᱟᱨ ᱢᱤᱫ ᱫᱤᱱᱤᱧ ᱪᱟᱞᱟᱣᱮᱱᱟ᱾ ᱦᱚᱸ᱾ "ᱭᱟ, ᱛᱮᱦᱮᱧ ᱯᱩᱭᱥᱟᱹ ᱤᱢᱟᱹᱧ ᱯᱮ, ᱟᱯᱮ ᱵᱤᱴᱤ ᱟᱹᱜᱩᱭ ᱢᱮ᱾" ᱞᱟᱹᱭ, "ᱩᱱᱤ ᱫᱚ ᱜᱚᱡ ᱮᱱ ᱫᱚᱭ᱾" ᱦᱳᱭ ᱛᱚ, ᱦᱳᱭ, ᱟᱨ ᱪᱮᱫ ᱮᱢ ᱞᱟᱹᱭ ᱟᱠᱚᱣᱟ? ᱞᱟᱹᱭᱮᱜᱼᱟ, "ᱛᱚᱵᱮ ᱜᱚᱡ ᱮᱱ ᱠᱷᱟᱱ ᱩᱱᱤ ᱵᱟᱠᱷᱟᱡ ᱫᱚ ᱵᱟᱝ ᱜᱟᱱᱚᱜᱼᱟ ᱯᱩᱭᱥᱟᱹ᱾" ᱚᱸᱰᱮ ᱫᱚ ᱟᱨ ᱪᱮᱫ ᱦᱚᱸ ᱠᱟᱛᱷᱟ ᱵᱟᱭ ᱢᱮᱱ ᱠᱟᱣᱫᱤᱧᱟ᱾ ᱮᱱᱠᱷᱟᱱ ᱫᱚ ᱥᱟᱨᱴᱤᱯᱷᱤᱠᱮᱴ ᱢᱟᱨᱴᱤᱯᱷᱤᱠᱮᱴ ᱠᱟᱛᱷᱟ ᱵᱟᱭ ᱞᱟᱹᱭ ᱠᱟᱣᱫᱤᱧᱟ᱾ ᱱᱩᱠᱩ ᱢᱮᱱᱮᱡᱟᱨ ᱠᱚ ᱛᱟᱭᱚᱢ ᱛᱮᱠᱚ ᱞᱟᱹᱭᱮᱜᱼᱟ, ᱚᱱᱟ ᱠᱚᱫᱚ ᱵᱟᱭ ᱢᱮᱱ ᱠᱟᱣᱫᱤᱧᱟ᱾ ᱠᱷᱟᱹᱞᱤ ᱞᱟᱹᱭᱮᱜᱼᱟᱭ, "ᱩᱱᱤ ᱦᱮᱡ ᱞᱮᱱᱟ, ᱩᱱᱤᱭᱟᱜ ᱴᱤᱯᱟᱹ ᱫᱚᱨᱠᱟᱨ᱾" ᱟᱫᱚᱧ ᱩᱴᱷᱟᱹᱭᱮᱱᱟ᱾ ᱚᱠᱟᱛᱮ? ᱟᱞᱮ ᱵᱩᱞᱩᱝ ᱴᱩᱝᱠᱤ ᱢᱟᱹᱭ ᱟᱹᱜᱩ᱾ ᱩᱱᱤ ᱢᱟ ᱜᱚᱡ ᱟᱠᱟᱱ ᱫᱚ᱾ ᱦᱳᱭ, ᱩᱱᱤ ᱟᱹᱜᱩ ᱜᱮ᱾ ᱪᱮᱫ ᱞᱮᱠᱟ ᱨᱮ? ᱛᱟᱲᱟᱣ ᱠᱮᱫᱮᱭᱟ᱾ ᱢᱟᱱᱮ ᱞᱟ ᱠᱮᱫᱮᱭᱟ? ᱞᱟ ᱠᱮᱫᱮᱭᱟᱹᱧ ᱵᱮᱞ ᱫᱟᱨᱮ᱾ ᱮᱱᱠᱷᱟᱱ ᱞᱟ ᱚᱰᱚᱠ ᱠᱮᱫᱮᱭᱟ ᱵᱮᱱ? ᱞᱟ ᱚᱰᱚᱠ ᱠᱟᱛᱮ ᱤᱧ ᱜᱟᱵᱞᱟ ᱠᱮᱫᱮᱭᱟ᱾ ᱟᱫᱚ ᱜᱟᱵᱞᱟ, ᱟᱫᱚ ᱚᱱᱟ ᱵᱩᱨᱩ ᱫᱷᱟᱨᱮ ᱨᱮ ᱮᱠᱞᱟ ᱞᱟ ᱚᱰᱚᱠ ᱠᱮᱫᱮᱭᱟ ᱵᱤᱱ, ᱵᱟᱹᱵᱤᱱ ᱵᱚᱛᱚᱨ ᱞᱮᱱᱟ? ᱟᱫᱚ ᱤᱧ ᱢᱟ ᱦᱟᱱᱟ ᱜᱤᱧ ᱩᱭᱦᱟᱹᱨ ᱠᱟᱫ᱾ ᱢᱟᱱᱮ ᱴᱤᱯᱚ ᱱᱟᱦᱟᱜ ᱫᱚᱨᱠᱟᱨᱚᱜᱼᱟ᱾ ᱴᱤᱯᱚ ᱫᱚᱨᱠᱟᱨᱚᱜᱼᱟ, ᱯᱩᱭᱥᱟᱹ ᱫᱚᱨᱠᱟᱨ᱾ ᱮᱱᱠᱷᱟᱱ ᱟᱹᱵᱤᱱ ᱵᱤᱱ ᱞᱟ ᱩᱴᱠᱟᱹᱣ ᱠᱟᱛᱮ ᱤᱧ ᱤᱫᱤ ᱠᱮᱫᱮᱭᱟ, ᱜᱚᱜ ᱠᱟᱛᱮ ᱤᱧ ᱤᱫᱤ ᱠᱮᱫᱮᱭᱟ, ᱛᱟᱲᱟᱢ ᱛᱟᱲᱟᱢ ᱛᱮ, ᱛᱟᱲᱟᱢ ᱛᱟᱲᱟᱢ ᱛᱮ ᱥᱮᱴᱮᱨ ᱮᱱᱟᱹᱧ᱾ ᱢᱮᱛᱟᱣ ᱠᱟᱹᱱᱟᱹᱧ, "ᱫᱮ, ᱴᱤᱯᱚ ᱫᱮ, ᱚᱠᱟᱨᱤᱧ ᱮᱢᱟ?" ᱟᱪᱪᱷᱟ, ᱤᱱᱟᱹ ᱩᱱ ᱡᱚᱠᱷᱟ ᱫᱚᱠᱚ ᱠᱩᱞᱩᱯ ᱠᱮᱜᱼᱟ ᱱᱩᱠᱩ ᱵᱚᱫᱢᱟᱥ ᱵᱮᱝᱠ ᱵᱟᱞᱟ᱾ ᱠᱩᱞᱩᱯ ᱠᱮᱜᱼᱟ ᱠᱚ? ᱵᱷᱤᱛᱤᱨ ᱨᱮᱠᱚ ᱠᱩᱞᱩᱯ ᱯᱚᱴᱚᱢ ᱮᱱᱟ᱾ ᱞᱟᱹᱭ, ᱯᱩᱞᱤᱥ ᱠᱚ ᱦᱚᱦᱚᱣᱟᱫ ᱠᱚᱣᱟ ᱟᱫᱚ, ᱦᱳᱭ, ᱟᱯᱮ ᱞᱮᱠᱟᱱ ᱠᱚ᱾ ᱦᱚᱸ᱾ ᱟᱢ ᱫᱚ ᱵᱟᱢ ᱛᱟᱦᱮᱸ ᱠᱟᱱᱟ᱾ ᱤᱧ ᱵᱟᱹᱧ ᱛᱟᱦᱮᱸ ᱠᱟᱱᱟ᱾ ᱱᱚᱝᱠᱟᱱᱟᱜ ᱫᱚᱛᱚ ᱜᱮᱠᱚ ᱦᱚᱨᱚᱜ ᱞᱮᱫᱟ᱾ ᱚᱦᱚ᱾ ᱮᱱᱠᱷᱟᱱ? ᱩᱱᱠᱩ ᱠᱚ ᱢᱤᱛᱟᱹᱧ ᱠᱟᱱᱟ, "ᱨᱩᱣᱟᱹᱲ ᱡᱚᱝᱟᱜ ᱢᱮ᱾" ᱵᱟᱝ, ᱴᱤᱯᱟᱹᱧ ᱮᱢᱟ᱾ ᱤᱱᱟᱹ ᱯᱚᱨᱮ ᱵᱷᱮᱡᱟ ᱨᱩᱣᱟᱹᱲ ᱠᱤᱫᱤᱧᱟ ᱠᱚ᱾ ᱤᱱᱟᱹ ᱯᱚᱨᱮ ᱢᱟ ᱪᱤᱠᱟᱹᱛᱮ ᱛᱟᱨ ᱠᱷᱚᱵᱚᱨ ᱠᱚ ᱧᱟᱢ ᱠᱮᱜᱼᱟ, ᱱᱮᱛᱟ ᱢᱚᱱᱛᱨᱤ ᱴᱷᱮᱡ ᱠᱷᱚᱡ ᱮᱛᱚᱦᱚᱵ ᱠᱟᱛᱮ ᱡᱚᱛᱚ ᱦᱚᱲ᱾ ᱚᱱᱟ ᱢᱟ ᱠᱟᱛᱷᱟ᱾ ᱟᱫᱚ ᱟᱯᱮ ᱢᱟᱹᱭᱟᱜ ᱜᱚᱡ ᱦᱚᱲᱢᱚᱢ ᱤᱫᱤ ᱠᱮᱜᱼᱟ, ᱚᱱᱟ ᱢᱟᱲᱟᱝ ᱨᱮ ᱵᱟᱠᱚ ᱢᱮᱛᱟᱫ ᱢᱮ ᱛᱟᱦᱮᱸᱫ ᱡᱮ ᱡᱟᱦᱟᱱᱟᱜ ᱡᱮ ᱥᱟᱨᱴᱤᱯᱷᱤᱠᱮᱴ ᱟᱹᱜᱩᱭ ᱢᱮ ᱢᱮᱱᱛᱮ ᱩᱱᱤ ᱦᱚᱲᱟᱜ? ᱪᱮᱫ ᱯᱟᱹᱴᱤ ᱯᱷᱩᱴᱮ ᱠᱚ, ᱚᱱᱟ ᱠᱚᱫᱚ ᱚᱱᱠᱟ ᱫᱚ ᱪᱮᱫ ᱤᱧ ᱫᱩᱧ ᱵᱩᱡᱷᱟᱹᱣ ᱫᱟᱲᱮᱭᱟᱜ ᱠᱟᱱᱟ, ᱤᱧ ᱫᱚ ᱢᱩᱨᱩᱠᱷ ᱦᱚᱲ ᱫᱚ᱾ ᱤᱧ ᱢᱟ ᱠᱚ ᱢᱮᱛᱟᱫᱤᱧᱟ ᱩᱱᱤ ᱜᱮ ᱫᱚᱨᱠᱟᱨᱚᱜᱼᱟᱭ᱾ ᱟᱫᱚ ᱥᱟᱨᱴᱤᱯᱷᱤᱠᱮᱴ, ᱰᱮᱛᱷ ᱥᱟᱨᱴᱤᱯᱷᱤᱠᱮᱴ ᱱᱤᱦᱟᱹᱛᱤ ᱠᱚ ᱠᱚᱭ ᱠᱟᱢ ᱜᱮᱭᱟ᱾ ᱪᱮᱫ ᱚᱱᱟ ᱫᱚ? ᱢᱟᱱᱮ ᱚᱱᱟ ᱫᱚ ᱥᱟᱨᱴᱤᱯᱷᱤᱠᱮᱴ᱾ ᱦᱳᱭ, ᱚᱱᱟ ᱜᱮᱛᱚ, ᱚᱱᱟ ᱢᱟ ᱟᱞᱮ ᱢᱟᱹᱭ ᱴᱷᱮᱡ ᱛᱟᱦᱮᱸ ᱠᱚᱜᱼᱟ ᱥᱮ᱾ ᱟᱹᱵᱤᱱ ᱴᱷᱮᱱ ᱫᱚ ᱵᱟᱹᱪᱩᱜᱼᱟ? ᱤᱧ ᱴᱷᱮᱡ ᱫᱚ ᱪᱤᱠᱟᱹᱛᱮ ᱦᱤᱡᱩᱜᱼᱟ? ᱟᱡᱟᱜ ᱫᱚ ᱤᱧ ᱴᱷᱮᱡ ᱫᱚ ᱪᱤᱠᱟᱹᱛᱮ ᱦᱤᱡᱩᱜᱼᱟ? ᱟᱪᱪᱷᱟ, ᱚᱱᱟ ᱜᱚᱡ ᱦᱚᱲᱢᱚ ᱤᱫᱤ ᱢᱟᱲᱟᱝ ᱨᱮ ᱡᱟᱦᱟᱱᱟᱜ ᱥᱟᱨᱴᱤᱯᱷᱤᱠᱮᱴ ᱢᱟᱛᱚ ᱠᱚᱭ ᱠᱟᱢ ᱜᱮᱭᱟ ᱠᱚ᱾ ᱥᱟᱨᱴᱤᱯᱷᱤᱠᱮᱴ? ᱦᱳᱭ᱾ ᱚᱠᱟ ᱥᱟᱨᱴᱤᱯᱷᱤᱠᱮᱴ? ᱟᱡᱟᱜ ᱚᱱᱟ ᱡᱚ, ᱚᱱᱟ ᱟᱡᱟᱜ ᱜᱩᱡᱩᱜ ᱨᱮᱱᱟᱜ ᱛᱟᱭ᱾ ᱜᱩᱡᱩᱜ ᱥᱟᱨᱴᱤᱯᱷᱤᱠᱮᱴ? ᱦᱚᱸ, ᱟᱢ ᱵᱟᱠᱚ ᱠᱚᱭ ᱠᱟᱢ, ᱵᱟᱠᱚ ᱠᱚᱭ ᱥᱟᱨᱴᱤᱯᱷᱤᱠᱮᱴ ᱢᱟ ᱚᱸᱰᱮ ᱫᱚ ᱤᱧ ᱢᱟ ᱚᱝᱜᱚᱱᱵᱟᱲᱤ ᱵᱟᱹᱧ ᱯᱟᱲᱦᱟᱣ ᱟᱠᱟᱱᱟ, ᱠᱚᱞᱮᱡᱽ ᱵᱟᱹᱧ ᱪᱟᱞᱟᱣ ᱟᱠᱟᱱᱟ, ᱥᱠᱩᱞ ᱵᱟᱹᱧ ᱪᱟᱞᱟᱣ ᱟᱠᱟᱱᱟ᱾ ᱥᱠᱩᱞ ᱜᱤᱫᱽᱨᱟᱹ ᱠᱚᱧ ᱟᱸᱡᱚᱢ ᱠᱟᱜ ᱠᱚᱣᱟ, ᱥᱟᱨᱴᱤᱯᱷᱤᱠᱮᱴ ᱠᱚ ᱮᱢᱚᱜᱼᱟ ᱥᱠᱩᱞ ᱨᱮᱢ ᱯᱟᱥ ᱞᱮᱠᱷᱟᱱ, ᱠᱚᱞᱮᱡᱽ ᱨᱮᱢ ᱯᱟᱥ ᱞᱮᱠᱷᱟᱱ᱾ ᱤᱧ ᱚᱸᱰᱮ ᱥᱟᱨᱴᱤᱯᱷᱤᱠᱮᱴ ᱫᱚ ᱪᱤᱠᱟᱹᱛᱤᱧ ᱧᱟᱢᱟ? ᱪᱤᱞᱤ ᱥᱟᱨᱴᱤᱯᱷᱤᱠᱮᱴ ᱚᱠᱚᱭ ᱤᱢᱟᱹᱧᱟ? ᱤᱧ ᱫᱚᱧ ᱚᱞᱚᱜ ᱠᱟᱱᱟ ᱥᱮ ᱫᱩᱥᱨᱟᱹᱧ ᱵᱷᱚᱨᱛᱤᱜᱼᱟ ᱥᱠᱩᱞ ᱨᱮ, ᱚᱱᱟ ᱚᱞ ᱠᱟᱛᱮ ᱤᱧ ᱥᱟᱨᱴᱤᱯᱷᱤᱠᱮᱴ ᱤᱧ ᱟᱹᱜᱩᱭᱟ? ᱮ ᱡᱤᱛᱩ ᱠᱟᱠᱟ, ᱚᱱᱟ ᱠᱟᱛᱷᱟ ᱫᱚ ᱵᱟᱝ ᱜᱮ᱾ ᱚᱱᱟ ᱥᱟᱨᱴᱤᱯᱷᱤᱠᱮᱴ ᱠᱟᱛᱷᱟ ᱫᱚ ᱵᱟᱝ ᱜᱮ, ᱢᱟᱱᱮ ᱟᱹᱵᱤᱱᱤᱡ ᱢᱤᱥᱨᱟ ᱡᱟᱦᱟᱸᱭ ᱩᱱᱤ ᱵᱚᱸᱜᱟ ᱛᱟᱞᱟᱭᱮᱱ ᱫᱚ, ᱦᱮᱸ᱾ ᱩᱱᱤᱭᱟᱜ ᱥᱟᱨᱴᱤᱯᱷᱤᱠᱮᱴ ᱚᱱᱟ ᱫᱚ ᱦᱚᱥᱯᱤᱴᱟᱞ ᱨᱮ ᱧᱟᱢᱚᱜᱼᱟ᱾ ᱚᱱᱟ ᱦᱚᱥᱯᱤᱴᱟᱞ ᱨᱮ ᱥᱟᱨᱴᱤᱯᱷᱤᱠᱮᱴ ᱵᱟᱠᱚ ᱮᱢ ᱟᱠᱟᱫ ᱵᱤᱱᱟ? Hospital certificate? ᱚᱱᱟ ᱟᱹᱜᱩ ᱠᱚ ᱢᱮᱱ ᱠᱟᱜ ᱵᱤᱱᱟ ᱟᱹᱵᱤᱱ ᱫᱚ᱾ ᱚᱱᱟ ᱫᱚ ᱚᱠᱚᱭᱟᱜ ᱥᱟᱨᱴᱤᱯᱷᱤᱠᱮᱴ ᱠᱟᱱᱟ? ᱚᱱᱟ ᱫᱚ ᱢᱤᱥᱨᱟᱢᱟᱜ᱾ ᱩᱱᱤ ᱟᱹᱜᱩᱭᱟᱭ ᱥᱮ ᱟᱞᱮ ᱴᱩᱝᱠᱤ, ᱵᱩᱞᱩᱝ ᱴᱩᱝᱠᱤ ᱢᱟᱹᱭ? ᱩᱱᱤ ᱢᱟᱭ ᱜᱚᱡ ᱟᱠᱟᱱ, ᱩᱱᱤ ᱫᱚ ᱪᱤᱠᱟᱹᱛᱮ ᱟᱹᱜᱩᱭᱟ? ᱟᱫᱚ ᱚᱱᱟ ᱩᱱᱤ ᱜᱚᱡ ᱮᱱ ᱯᱚᱨᱮ ᱜᱮ ᱱᱟᱦᱟᱜ ᱚᱱᱟ ᱥᱟᱨᱴᱤᱯᱷᱤᱠᱮᱴ ᱫᱚ ᱧᱟᱢᱚᱜᱼᱟ᱾ ᱜᱚᱡ ᱯᱚᱨᱮ ᱥᱟᱨᱴᱤᱯᱷᱤᱠᱮᱴ ᱩᱱᱤ ᱪᱟᱞᱟᱣ ᱠᱟᱛᱮ ᱟᱹᱜᱩᱭᱟᱭ ᱪᱮ? ᱠᱟᱠᱟ, ᱡᱟᱦᱟᱸ ᱠᱟᱱ ᱜᱮ᱾ ᱟᱪᱪᱷᱟ, ᱩᱱᱤ ᱜᱚᱡ ᱮᱱ ᱛᱟᱭᱚᱢ ᱟᱹᱵᱤᱱ ᱚᱲᱟᱜ ᱨᱮ ᱟᱯᱮ ᱞᱟᱸᱜᱟᱧ ᱵᱩᱡᱷᱟᱹᱣ ᱠᱮᱜᱼᱟ, ᱦᱟᱺᱰᱤ ᱵᱟᱝ ᱧᱟᱢᱚᱜᱼᱟ? ᱦᱟᱺᱰᱤ? ᱦᱟᱺᱰᱤ ᱫᱚ ᱵᱟᱝ, ᱱᱚᱜᱼᱚ ᱱᱚᱰᱮ ᱫᱟᱜ ᱞᱤᱧ ᱫᱚᱦᱚ ᱠᱟᱜᱼᱟ, ᱱᱚᱣᱟ ᱜᱮᱵᱤᱱ ᱧᱩᱭ ᱠᱷᱟᱱ᱾ ᱵᱟᱯᱮ ᱦᱟᱹᱨ ᱠᱟᱜ? ᱦᱟᱺᱰᱤ ᱫᱚ ᱵᱟᱞᱮ ᱦᱟᱹᱨ ᱠᱟᱜᱼᱟ ᱟᱞᱮ ᱫᱚ᱾ ᱦᱮᱸ? ᱚᱱᱟ ᱫᱚ ᱡᱟᱦᱟᱸ ᱠᱟᱱ ᱜᱮ᱾ ᱟᱫᱚ ᱦᱚᱨ ᱫᱷᱟᱨᱮ ᱜᱚᱴᱟ ᱫᱚᱠᱚ ᱧᱟᱢᱚᱜ ᱠᱟᱱᱟ, ᱟᱯᱮ ᱱᱚᱰᱮ ᱢᱤᱫ ᱴᱩᱠᱩᱡ ᱜᱟᱱ ᱦᱟᱹᱨ ᱞᱮᱠᱷᱟᱱ ᱫᱚ ᱪᱤᱠᱟᱹᱜᱼᱟ? ᱤᱧ ᱯᱮ ᱦᱚᱦᱚᱣᱟᱹᱧ ᱠᱟᱱᱟ, ᱵᱟᱯᱮ ᱵᱟᱲᱟᱭᱟ ᱤᱧᱤᱧ ᱧᱩᱭᱟ ᱢᱮᱱᱛᱮ᱾ ᱮ ᱠᱟᱠᱟ, ᱟᱫᱚ ᱢᱟ, ᱟᱫᱚ ᱚᱱᱟ ᱦᱚᱸ ᱵᱟᱞᱮ ᱢᱤᱫᱴᱟᱝ ᱩᱭᱦᱟᱹᱨ ᱱᱟᱯᱟᱭ ᱠᱩᱲᱤ ᱜᱤᱫᱽᱨᱟᱹ ᱠᱟᱱᱟᱢ, ᱵᱚᱰᱚᱡ ᱵᱟᱲᱟ ᱠᱟᱛᱮᱢ ᱮᱢ ᱠᱤᱧᱟ ᱦᱩᱱᱟᱹᱝ᱾ ᱢᱟᱱᱮ, ᱟᱹᱞᱤᱧ ᱦᱟᱺᱰᱤ ᱞᱤᱧ ᱫᱚᱦᱚᱭᱟ, ᱵᱚᱰᱚᱡᱟᱞᱤᱧ ᱟᱨ ᱟᱹᱵᱤᱱ ᱞᱤᱧ ᱮᱢᱟ ᱵᱤᱱᱟ? ᱟᱫᱚ ᱵᱟᱝᱟ᱾ ᱦᱚᱦᱚ ᱠᱟᱣᱫᱤᱧᱟ ᱵᱤᱱ, ᱫᱟᱜ ᱵᱤᱱ ᱤᱢᱟᱹᱧ ᱠᱟᱱᱟ᱾ ᱟᱹᱵᱤᱱ ᱫᱚ ᱱᱤᱭᱟᱹ ᱛᱮᱜᱮ ᱱᱚᱣᱟ ᱨᱩᱢ ᱠᱚᱨᱮ ᱫᱚ ᱦᱟᱺᱰᱤ ᱠᱚᱫᱚ ᱵᱟᱭ ᱪᱟᱞᱟᱜᱼᱟ᱾ ᱪᱮᱫ ᱜᱚᱴᱟ ᱫᱚ ᱪᱟᱞᱟᱜ ᱠᱟᱱᱟ? ᱟᱪᱪᱷᱟ, ᱠᱟᱠᱟ, ᱤᱱᱟᱹ ᱛᱟᱭᱚᱢ ᱟᱹᱵᱤᱱᱟᱜ ᱚᱲᱟᱜ ᱢᱟ ᱱᱮᱛᱟ ᱢᱚᱱᱛᱨᱤ ᱠᱚᱠᱚ ᱦᱮᱡ ᱮᱱᱟ᱾ ᱟᱹᱰᱤ ᱜᱟᱱ ᱠᱚ ᱦᱮᱡ ᱮᱱᱟ, ᱪᱤᱞᱤ ᱠᱚ ᱛᱟᱨ᱾ ᱛᱟᱯᱚᱨᱮ ᱩᱱᱤ ᱠᱳᱪᱤᱝ ᱥᱮᱱᱴᱟᱨ ᱩᱱᱤ ᱤᱭᱟᱹ ᱵᱟᱞᱟ, ᱩᱱᱤ ᱦᱚᱲ ᱵᱟ, ᱦᱳᱭ, 10 ᱞᱟᱠᱷ ᱴᱟᱠᱟᱭ 10 ᱞᱟᱠᱷ ᱴᱟᱠᱟᱭ ᱮᱢᱟᱫ ᱵᱤᱱᱟ᱾ ᱟᱨ ᱚᱱᱟ ᱯᱩᱭᱥᱟᱹ ᱠᱚᱫᱚ ᱵᱤᱱ ᱚᱠᱟ ᱠᱮᱜᱼᱟ? ᱚᱱᱟ ᱯᱩᱭᱥᱟᱹ ᱫᱚ ᱱᱚᱝᱠᱟ ᱠᱚ ᱮᱢᱟᱫ ᱞᱤᱧ ᱛᱮ᱾ ᱟᱫᱚ? ᱚᱱᱟ ᱫᱚᱠᱚ ᱪᱤᱠᱟᱹ ᱠᱮᱫ ᱛᱟᱨ? ᱪᱤᱠᱟᱹ ᱠᱟᱛᱮ? ᱢᱟᱱᱮ, ᱚᱱᱟ ᱫᱚ ᱠᱟᱛᱷᱟ ᱦᱩᱭᱩᱜ ᱠᱟᱱᱟ᱾ ᱞᱟᱹᱭ ᱟᱠᱚ ᱵᱮᱝᱠ ᱨᱮ ᱵᱚᱞᱚᱭᱮᱱᱟ᱾ ᱟᱪᱪᱷᱟ, ᱛᱤᱱᱟᱹᱝ ᱠᱷᱟᱱ ᱫᱚ ᱟᱹᱵᱤᱱ ᱵᱟᱲᱟᱭᱟ, ᱛᱤᱱᱟᱹᱝ ᱠᱷᱟᱱ ᱫᱚ 10 ᱞᱟᱠᱷ ᱦᱩᱭᱩᱜᱼᱟ? 10 ᱞᱟᱠᱷ? ᱦᱳᱭ᱾ 1 ᱞᱟᱠᱷ, 2 ᱞᱟᱠᱷ, 3 ᱞᱟᱠᱷ, 4 ᱞᱟᱠᱷ ᱯᱚᱨᱮ 10 ᱞᱟᱠᱷ᱾ ᱚᱱᱠᱟ ᱵᱤᱱ ᱦᱤᱥᱟᱹᱵ ᱤᱫᱤᱭᱟ? ᱦᱳᱭ, 10 ᱞᱟᱠᱷ᱾ ᱟᱨ ᱪᱮᱫ ᱵᱤᱱ ᱠᱩᱠᱞᱤ ᱠᱟᱱᱟ? ᱟᱫᱚ ᱚᱠᱟ ᱞᱮᱠᱟ? ᱚᱱᱟ ᱠᱩᱠᱞᱤ ᱠᱟᱛᱷᱟ ᱫᱚ, ᱚᱱᱟ ᱫᱚ 10 ᱞᱟᱠᱷ ᱫᱚ ᱫᱚᱢᱮ ᱰᱷᱮᱨ ᱯᱩᱭᱥᱟᱹ ᱠᱟᱱᱟ, ᱡᱟᱦᱟᱸ ᱠᱤ ᱚᱱᱟ ᱫᱚ ᱛᱤᱨᱮ ᱮᱢᱚᱜ ᱫᱚ ᱵᱟᱝ ᱜᱟᱱᱚᱜᱼᱟ᱾ ᱦᱳᱭᱛᱳ ᱟᱹᱵᱤᱱ ᱵᱮᱝᱠ ᱨᱮᱠᱚ ᱮᱢ ᱠᱟᱵᱤᱱᱟ᱾ ᱫᱚᱢᱮ ᱰᱷᱮᱨ ᱢᱟᱱᱮ ᱛᱤᱱᱟᱹᱜ? 100 ᱴᱟᱠᱟ ᱛᱤᱱᱟᱹᱜ ᱴᱤ ᱜᱟᱱ ᱛᱟᱦᱮᱱᱟ? 100 ᱴᱤ ᱜᱟᱱ ᱛᱚ? ᱮ ᱠᱟᱠᱟ, ᱩᱱᱟᱹᱝ ᱫᱚ ᱦᱤᱥᱟᱹᱵ ᱫᱚ ᱵᱟᱢ ᱦᱤᱥᱟᱹᱵ, 10 ᱞᱟᱠᱷ ᱴᱷᱟᱹᱣᱠᱟᱹ ᱠᱚ ᱮᱢ ᱠᱟᱜ ᱵᱤᱱᱟ, ᱮᱱᱠᱷᱟᱱ ᱟᱹᱵᱤᱱ ᱞᱟᱹᱭ ᱵᱤᱱ ᱚᱱᱟ ᱯᱩᱭᱥᱟᱹ ᱵᱤᱱ ᱚᱠᱟ ᱠᱮᱜᱼᱟ? ᱚᱱᱟ ᱢᱟᱠᱚ ᱞᱟᱹᱭ ᱠᱮᱫ ᱵᱮᱝᱠ ᱨᱮᱠᱚ ᱥᱟᱢᱵᱟᱣ ᱠᱮᱜᱼᱟ, ᱵᱮᱝᱠ ᱨᱮ ᱢᱮᱱᱟᱜᱼᱟ᱾ ᱵᱮᱝᱠ ᱨᱮ ᱢᱮᱱᱟᱜᱼᱟ, ᱮᱱᱠᱷᱟᱱ ᱟᱹᱵᱤᱱ ᱵᱟᱹᱵᱤᱱ ᱚᱰᱚᱠ ᱠᱟᱜᱼᱟ ᱠᱤ? ᱵᱟᱝᱟ, ᱵᱟᱹᱞᱤᱧ ᱚᱰᱚᱠ ᱠᱟᱜᱼᱟ᱾ ᱩᱱᱤ ᱜᱚᱲᱚᱢ ᱜᱤᱫᱽᱨᱟᱹ ᱦᱮᱱᱟᱭᱟ, ᱩᱱᱤ ᱦᱟᱸᱜ ᱚᱱᱟ ᱫᱚ ᱠᱷᱚᱨᱪᱚ ᱨᱮ ᱞᱟᱜᱟᱜ᱾ ᱟᱨ ᱞᱤᱧ ᱟᱸᱡᱚᱢ ᱠᱮᱜᱼᱟ ᱪᱮᱛᱟ ᱟᱹᱵᱤᱱ ᱡᱟᱦᱟᱸ ᱞᱮᱠᱟ ᱜᱮ ᱯᱩᱭᱥᱟᱹ ᱠᱚ ᱮᱢᱟᱦᱟᱜ ᱵᱤᱱᱟ, ᱚᱱᱠᱟ ᱜᱮ ᱪᱮᱛᱟ ᱟᱹᱛᱩ ᱦᱚᱲ ᱠᱚ ᱟᱹᱵᱤᱱ ᱟᱹᱰᱤ ᱡᱳᱨ ᱯᱤᱥᱴᱤ ᱵᱤᱱ ᱮᱢᱟᱫ ᱠᱚᱣᱟ᱾ ᱯᱤᱥᱴᱤ ᱫᱚ ᱵᱟᱝ, ᱟᱹᱛᱩ ᱦᱚᱲ ᱠᱚ ᱞᱟᱹᱭ ᱠᱮᱜᱼᱟ ᱫᱩᱥᱨᱟᱹ ᱵᱷᱟᱸᱰᱟᱱ ᱦᱩᱭᱩᱜᱼᱟ᱾ ᱫᱩᱥᱨᱟᱹ ᱵᱷᱟᱸᱰᱟᱱ ᱦᱩᱭᱩᱜᱼᱟ? ᱦᱮᱸ, ᱫᱩᱥᱨᱟᱹ ᱵᱷᱟᱸᱰᱟᱱ ᱦᱩᱭᱩᱜᱼᱟ, ᱡᱚᱛᱚᱱᱟᱜ ᱧᱩ ᱠᱚ ᱡᱚᱢ ᱠᱚ ᱡᱚᱛᱚᱢ ᱮᱢᱚᱜᱼᱟ᱾ ᱦᱳᱭ, ᱮᱱᱠᱷᱟᱱ ᱟᱫᱚ ᱚᱱᱟ ᱵᱟᱠᱷᱨᱟ ᱜᱮ 2 ᱞᱟᱠᱷ ᱴᱟᱠᱟ ᱞᱤᱧ ᱚᱰᱚᱠ ᱞᱮᱜᱼᱟ᱾ ᱚᱦᱚ, ᱟᱨ ᱠᱷᱚᱨᱪᱚᱭᱮᱱᱟ ᱮᱱᱠᱷᱟᱱ? ᱟᱨᱦᱚᱸ ᱟᱹᱰᱤ ᱜᱟᱱ ᱯᱩᱭᱥᱟᱹ, ᱪᱮᱫ, ᱛᱤᱱᱟᱹᱜ ᱵᱤᱱ ᱦᱟᱛᱟᱣᱟ? ᱟᱹᱵᱤᱱ ᱦᱟᱛᱟᱣᱟ ᱵᱤᱱ 1 ᱞᱟᱠᱷ ᱜᱟᱱ᱾ ᱟᱹᱰᱤ ᱜᱟᱱ ᱩᱱᱠᱩ ᱪᱤᱞᱤ ᱠᱚ ᱛᱟᱨ ᱠᱚ ᱦᱮᱡ ᱮᱱᱟ, ᱚᱱᱮ ᱱᱮᱛᱟ ᱢᱚᱱᱛᱨᱤ ᱠᱚ, ᱫᱤᱱ ᱜᱮᱠᱚ ᱮᱢ ᱤᱫᱤᱭᱟᱞᱤᱧ ᱠᱟᱱᱟ 10,000, 20,000᱾ ᱮᱱᱠᱷᱟᱱ ᱟᱹᱵᱤᱱ ᱢᱟ ᱱᱚᱜᱼᱚᱭ ᱦᱟᱲᱟᱢ ᱡᱚᱱᱚᱢ ᱨᱮ ᱩᱱᱟᱹᱜ ᱜᱮᱴ ᱠᱟᱜᱼᱟ ᱞᱤᱧ, ᱟᱫᱷᱟ ᱫᱚ ᱜᱩᱦᱲᱤ ᱛᱮᱞᱤᱧ ᱫᱟᱯᱟᱞ ᱠᱟᱜᱼᱟ᱾ ᱟᱫᱚ ᱮᱱᱠᱷᱟᱱ ᱚᱱᱟ ᱟᱨ ᱯᱩᱭᱥᱟᱹ ᱠᱤᱪᱷᱩ ᱜᱟᱱ ᱫᱚ ᱯᱟᱠᱷᱟ ᱨᱮᱞᱤᱧ ᱫᱚᱦᱚ ᱠᱟᱜᱼᱟ᱾ ᱦᱚᱞᱟᱱᱚᱜ ᱞᱤᱧ ᱧᱮᱞᱮᱫ ᱛᱟᱦᱮᱸᱫᱼᱟ, ᱪᱩᱴᱤᱭᱟᱹ ᱛᱤᱱᱟᱹᱜ ᱜᱟᱱ ᱛᱟᱨ ᱠᱚ᱾ ᱟᱫᱚ ᱠᱟᱠᱟ ᱪᱮᱫ ᱞᱤᱧ ᱞᱟᱹᱭᱮᱫ ᱛᱟᱦᱮᱱ ᱢᱟᱥᱮ, ᱟᱹᱵᱤᱱ ᱢᱟ ᱱᱤᱛᱚᱜ ᱢᱟ ᱪᱮᱫ ᱠᱟᱹᱢᱤ ᱦᱚᱸ ᱵᱟᱹᱵᱤᱱ ᱫᱟᱲᱮᱭᱟᱜᱼᱟ᱾ ᱟᱫᱚ ᱚᱱᱟ ᱴᱟᱠᱟ ᱤᱫᱤ ᱠᱟᱛᱮ ᱜᱮ ᱡᱩᱫᱤ ᱵᱮᱥ ᱚᱲᱟᱜ, ᱵᱮᱥ ᱡᱚᱢ ᱧᱩ, ᱵᱮᱥ ᱦᱚᱨᱚᱜ ᱵᱟᱸᱫᱮ, ᱚᱱᱠᱟ ᱠᱷᱟᱱ ᱫᱚ ᱵᱟᱝ ᱜᱟᱱᱚᱜᱼᱟ? ᱵᱮᱥ ᱚᱲᱟᱜ ᱫᱚ ᱚᱱᱮ ᱚᱲᱟᱜ ᱢᱮᱱᱟᱜ ᱛᱟᱞᱮ ᱫᱚ, ᱡᱩᱨᱠᱟᱹ ᱠᱚ ᱵᱟᱹᱱᱩᱜ ᱠᱟᱜᱼᱟ, ᱯᱷᱟᱸᱠᱟ ᱜᱮᱭᱟ᱾ ᱚᱦᱚ᱾ ᱤᱱᱟᱹ ᱚᱲᱟᱜ ᱠᱷᱟᱱ ᱜᱮ ᱦᱟᱸᱜ ᱤᱧ ᱫᱚ ᱦᱟᱲᱟᱢ ᱦᱚᱲ ᱛᱤᱱᱟᱹᱜ ᱫᱤᱱᱤᱧ ᱵᱟᱧᱪᱟᱜᱼᱟ? ᱮᱱᱠᱷᱟᱱ ᱫᱚ ᱟᱫᱚ ᱚᱱᱟ ᱯᱩᱭᱥᱟᱹ ᱫᱚ? ᱜᱚᱲᱚᱢ ᱜᱤᱫᱽᱨᱟᱹ ᱦᱟᱸᱜ ᱩᱱᱤᱭᱟᱜ ᱞᱟᱜᱟᱜᱼᱟ᱾ ᱩᱱᱤᱭᱟᱜ ᱞᱟᱜᱟᱜᱼᱟ? ᱚᱱᱟ ᱨᱮ ᱦᱟᱸᱜ ᱞᱟᱜᱟᱜᱼᱟ᱾ ᱟᱨ ᱱᱚᱜᱼᱚᱭ ᱱᱚᱣᱟ ᱫᱚᱛᱚ ᱢᱤᱫᱴᱟᱝ ᱤᱧ ᱠᱤᱨᱤᱧ ᱠᱮᱜᱼᱟ, ᱱᱚᱜᱼᱚᱭ ᱱᱚᱣᱟ ᱜᱟᱢᱪᱷᱟ ᱢᱤᱫᱴᱟᱝ, ᱱᱤᱭᱟᱹ ᱜᱮ᱾ ᱤᱱᱟᱹ ᱛᱮᱜᱮ? ᱟᱨ ᱥᱮᱛᱟᱜ ᱵᱮᱲᱟ ᱱᱚᱰᱮ ᱦᱤᱡᱩᱜ ᱡᱚᱠᱷᱚᱱ ᱦᱟᱺᱰᱤ ᱧᱩ ᱛᱟᱨᱟ ᱞᱮ᱾ ᱚᱱᱟ ᱠᱷᱟᱹᱛᱤᱨ ᱨᱮᱸᱜᱮᱡ ᱧᱚᱜ ᱠᱤᱫᱤᱧ ᱛᱮ ᱯᱩᱞᱤᱥ ᱵᱤᱴᱤ ᱱᱤᱛᱚᱜ ᱤᱧ ᱞᱟᱹᱭᱮᱜᱼᱟ, ᱦᱟᱺᱰᱤ ᱠᱚᱯᱮ ᱦᱟᱹᱨ ᱠᱟᱜ ᱠᱷᱟᱱ ᱫᱚ ᱡᱟᱦᱟᱸ ᱜᱮ ᱛᱟᱞᱟ ᱵᱟᱹᱴᱤ ᱜᱟᱱ ᱵᱤᱱ ᱮᱢ ᱠᱤᱧᱟ᱾ ᱦᱟᱺᱰᱤ ᱠᱚᱢᱟ ᱵᱟᱞᱮ ᱦᱟᱹᱨ ᱟᱠᱟᱫᱼᱟ, ᱵᱟᱹᱧ ᱥᱩᱨ ᱚᱲᱟᱜ ᱦᱚᱲ ᱵᱟᱠᱚ ᱦᱟᱹᱨ᱾ ᱚᱦᱚᱸ, ᱥᱩᱨ ᱚᱲᱟᱜ ᱦᱚᱲ ᱫᱚ, ᱚᱱᱛᱮ ᱦᱟᱸᱜ ᱟᱹᱵᱤᱱ ᱵᱤᱱ ᱚᱰᱚᱠᱚᱜ ᱡᱚᱠᱷᱟᱱ ᱦᱟᱸᱜ, ᱟᱨ ᱵᱤᱱ ᱧᱟᱢᱟ ᱦᱟᱸᱜ᱾ ᱚᱸᱰᱮ ᱧᱩ ᱛᱚᱨᱟᱭ ᱵᱤᱱ ᱥᱮ᱾ ᱦᱟᱱᱛᱮ ᱨᱮ ᱵᱟ? ᱚ᱾ ᱟᱨ ᱪᱮᱫ ᱵᱟᱰᱟᱭ ᱥᱟᱱᱟᱭᱮᱫ ᱵᱤᱱᱟ, ᱯᱩᱞᱤᱥ ᱵᱤᱴᱤ? ᱟᱨ ᱫᱚ ᱤᱱᱟᱹ ᱠᱟᱛᱷᱟ ᱜᱮ᱾ ᱦᱮᱸ? ᱟᱯᱮ ᱯᱩᱞᱤᱥ ᱫᱚᱯᱮ ᱵᱚᱫᱢᱟᱥ ᱫᱷᱟᱨᱟ ᱜᱮ᱾ ᱪᱮᱫ ᱞᱮᱠᱟ ᱨᱮ? ᱚᱸᱰᱮ ᱤᱧ ᱜᱚᱜ ᱠᱟᱛᱮ ᱤᱧ ᱪᱟᱞᱟᱣ ᱞᱮᱱ ᱫᱚ᱾ ᱦᱚᱸ᱾ ᱩᱱᱤ ᱯᱩᱞᱤᱥ ᱠᱚᱲᱟ ᱢᱤᱫᱴᱟᱝ ᱮ ᱛᱤᱸᱜᱩ ᱟᱠᱟᱱᱟᱭ᱾ ᱦᱚᱸ᱾ ᱩᱱᱤ ᱠᱷᱟᱹᱞᱤ ᱴᱷᱮᱞᱟᱣ ᱵᱟᱲᱟᱧ ᱠᱟᱱᱟᱭ, ᱞᱟᱹᱭᱟ, "ᱚᱠᱟᱛᱮᱢ ᱟᱹᱜᱩ ᱠᱮᱫᱮᱭᱟ ᱱᱩᱭ ᱫᱚ? ᱤᱫᱤ ᱨᱩᱣᱟᱹᱲᱮ ᱢᱮ, ᱤᱫᱤ ᱨᱩᱣᱟᱹᱲᱮ ᱢᱮ, ᱱᱩᱭ ᱫᱚ ᱵᱷᱩᱛ ᱠᱟᱱᱟᱭ, ᱱᱩᱭ ᱫᱚ ᱵᱷᱩᱛ ᱠᱟᱱᱟᱭ᱾" ᱠᱷᱟᱹᱞᱤ ᱟᱡ ᱜᱮ ᱠᱷᱟᱹᱞᱤ ᱫᱟᱜ ᱯᱚᱴᱚᱢ ᱜᱚᱫ ᱱᱟᱭ ᱥᱩᱴ ᱠᱚᱨᱮ᱾ ᱠᱟᱠᱟ᱾ ᱯᱩᱞᱤᱥ ᱠᱟᱱᱟᱢ ᱥᱮ ᱪᱤᱞᱤ, ᱵᱚᱛᱚᱨ ᱛᱮ ᱤᱧ ᱛᱷᱟᱨ ᱛᱷᱟᱨᱟᱣ ᱪᱟᱵᱟᱭᱮᱱᱟ᱾ ᱦᱳᱭᱛᱳ, ᱚᱱᱟ ᱢᱟ ᱟᱨ ᱢᱤᱫᱴᱤᱡ ᱠᱟᱛᱷᱟ᱾ ᱚᱱᱮ ᱡᱚ ᱤᱫᱤ ᱠᱮᱫᱮ ᱵᱤᱱ ᱡᱚ, ᱚᱱᱮ ᱪᱮᱫ ᱠᱟᱛᱮ ᱴᱤᱯᱟᱹ ᱵᱟᱠᱷᱨᱟ ᱱᱟᱦᱟᱜ ᱠᱚ ᱦᱳᱭ, ᱦᱳᱭ᱾ ᱮᱱᱠᱷᱟᱱ ᱡᱚ ᱵᱟᱨ ᱪᱟᱸᱫᱚ ᱛᱟᱦᱮᱸ ᱠᱟᱱᱟ ᱛᱚᱯᱟ ᱠᱟᱛᱮ, ᱟᱨ ᱩᱱᱤᱭᱟᱜ, ᱢᱟᱱᱮ ᱱᱚᱣᱟ ᱠᱚᱫᱚ ᱛᱟᱦᱮᱸ ᱠᱟᱱ ᱜᱮᱭᱟ? ᱡᱟᱝ ᱛᱮᱫ ᱛᱟᱦᱮᱸ ᱠᱟᱱᱟ᱾ ᱮᱱᱠᱷᱟᱱ ᱪᱮᱫ ᱞᱮᱠᱟ ᱵᱤᱱ ᱴᱤᱯᱟᱹ ᱠᱮᱜᱼᱟ? ᱴᱤᱯᱟᱹ ᱡᱟᱝ ᱛᱮᱫ ᱠᱟᱹᱫᱤᱧᱟ ᱠᱚ ᱴᱤᱯᱟᱹ᱾ ᱟᱨ ᱪᱤᱠᱟᱹ? ᱤᱱᱟᱹ ᱯᱚᱨᱮ ᱚᱸᱰᱮ ᱠᱷᱚᱡ ᱜᱮᱠᱚ ᱞᱟᱜᱟ ᱨᱩᱣᱟᱹᱲ ᱠᱤᱫᱤᱧ ᱫᱚ᱾ ᱤᱱᱟᱹ ᱯᱚᱨᱮ ᱜᱮ ᱵᱷᱟᱹᱭᱨᱟᱹ ᱞᱮᱱ ᱫᱚ᱾ ᱚᱱᱟ ᱫᱩᱣᱟᱹᱨ ᱴᱷᱮᱱᱤᱧ ᱫᱩᱲᱩᱵ ᱞᱮᱱ ᱫᱚ᱾ ᱢᱟᱱᱮ ᱩᱱᱟᱹᱝ ᱵᱚᱛᱚᱨᱟᱱ ᱠᱟᱹᱦᱱᱤ ᱞᱮᱠᱟ ᱵᱩᱡᱷᱟᱹᱜ ᱠᱟᱱᱟ ᱠᱟᱠᱟ, ᱟᱨ ᱩᱱᱠᱩ ᱢᱮᱱᱮᱡᱟᱨ ᱠᱚᱢᱟ ᱵᱷᱤᱛᱤᱨ ᱨᱮᱠᱚ ᱯᱚᱴᱚᱢ ᱟᱠᱟᱱ᱾ ᱠᱷᱟᱛᱟ ᱠᱚ ᱟᱹᱜᱩᱭᱟ ᱛᱚᱵᱮ ᱫᱚᱠᱚᱧ ᱴᱤᱯᱟᱹᱭᱟ᱾ ᱚᱱᱟ ᱢᱟ ᱠᱟᱛᱷᱟ ᱜᱮ᱾ ᱵᱟᱠᱚ ᱩᱰᱩᱠ ᱞᱮᱜᱼᱟ᱾ ᱟᱫᱚ ᱦᱮᱸ ᱠᱟᱠᱟ, ᱟᱹᱵᱤᱱ ᱫᱚ ᱟᱫᱚ ᱰᱷᱟᱱ ᱰᱷᱟᱱ ᱠᱚᱫᱚ ᱵᱟᱭ ᱥᱩᱭᱮᱫ ᱵᱤᱱ ᱛᱟᱦᱮᱸᱫ? ᱨᱮᱱᱴᱟ ᱵᱟᱹᱴᱤ ᱠᱷᱚᱡ ᱵᱟᱨ ᱜᱤᱞᱟᱹᱥᱤᱧ ᱧᱩ ᱞᱮᱜᱼᱟ᱾ ᱦᱚᱸ᱾ ᱫᱮᱥᱤ ᱯᱟᱹᱨᱣᱟᱹ᱾ ᱦᱚᱸ᱾ ᱟᱨ ᱥᱮᱛᱟᱜ ᱵᱮᱲᱟ ᱠᱚᱸᱫᱟ ᱵᱩᱰᱷᱤ ᱴᱷᱮᱱ ᱠᱷᱚᱱᱤᱧ ᱧᱩ ᱞᱮᱜᱼᱟ 10 ᱴᱟᱠᱟ ᱨᱮᱱᱟᱜ ᱦᱟᱺᱰᱤ᱾ ᱦᱳᱭ, ᱦᱳᱭ᱾ ᱱᱤᱭᱟᱹ ᱜᱮ, ᱟᱨ ᱥᱚ ᱫᱚ ᱩᱠᱩᱨᱤᱡ? ᱟᱨ ᱮᱱᱠᱷᱟᱱ ᱡᱚ ᱥᱚ ᱠᱚᱫᱚ ᱵᱟᱹᱱᱩᱜᱼᱟ, ᱟᱫᱚ ᱚᱴᱟᱝ ᱪᱟᱵᱟ ᱟᱠᱟᱱᱟ᱾ ᱥᱚ, ᱮᱱᱠᱷᱟᱱ ᱟᱹᱵᱤᱱ ᱫᱚ ᱢᱟᱱᱮ ᱩᱱᱟᱹᱝ ᱫᱚᱝᱜᱚᱭ ᱫᱚᱝᱜᱚᱭ ᱯᱟᱞᱮ ᱜᱚᱴᱟ ᱫᱚ ᱵᱟᱭ ᱥᱚᱜ ᱠᱟᱱ ᱛᱟᱦᱮᱸᱱ? ᱦᱮᱸ, ᱛᱟᱨ ᱡᱚᱛᱚ ᱦᱚᱲ ᱱᱚᱝᱠᱟ ᱢᱚᱪᱟ ᱵᱮᱫ ᱠᱟᱛᱮ ᱢᱟᱠᱚ ᱪᱟᱞᱟᱜ ᱠᱟᱱ ᱛᱟᱦᱮᱸᱫ᱾ ᱟᱨ ᱟᱹᱞᱤᱧ ᱫᱚ ᱵᱮᱥ ᱜᱮᱞᱤᱧ ᱵᱩᱡᱷᱟᱹᱣᱮᱫ ᱛᱟᱦᱮᱸᱫ, ᱟᱹᱞᱤᱧ ᱢᱟ ᱯᱩᱭᱥᱟᱹ ᱪᱟᱞᱟᱜ ᱢᱚᱛᱞᱚᱵ ᱛᱟᱹᱞᱤᱧ ᱵᱤᱴᱤ᱾ ᱟᱪᱪᱷᱟ, ᱟᱫᱚ ᱦᱟᱸᱰᱮ ᱜᱮᱵᱤᱱ ᱛᱚᱯᱟ ᱨᱩᱣᱟᱹᱲ ᱠᱮᱫᱮᱭᱟ ᱥᱮ ᱟᱫᱚ ᱚᱲᱟᱜ ᱨᱮᱵᱤᱱ? ᱵᱟᱝᱟ, ᱚᱸᱰᱮ ᱜᱮ᱾ ᱚᱸᱰᱮ ᱜᱮᱵᱤᱱ ᱛᱚᱯᱟ ᱨᱩᱣᱟᱹᱲ ᱠᱟᱫᱮᱭᱟ? ᱚᱸᱰᱮ ᱜᱮ᱾ ᱚ ᱦᱚᱸ᱾ ᱚᱸᱰᱮ ᱜᱮ, ᱤᱱᱟᱹᱜ ᱛᱮᱫᱚ ᱵᱩᱨᱩᱫ ᱵᱩᱨᱩᱫ ᱦᱚᱲ᱾ ᱢᱟᱱᱮ ᱠᱚᱭᱚᱜ ᱠᱟᱜ ᱵᱤᱱᱟ ᱠᱚ? ᱠᱚᱭᱚᱜ ᱠᱟᱜ ᱞᱤᱧᱟ ᱠᱚ ᱡᱟᱛᱨᱟ ᱞᱮᱠᱟ ᱦᱚᱸ᱾ ᱢᱟᱱᱮ ᱟᱹᱵᱤᱱ ᱥᱩᱢᱩᱝ ᱛᱮᱜᱮ ᱵᱤᱱ ᱛᱚᱯᱟ ᱠᱮᱫᱮᱭᱟ? ᱤᱧ ᱡᱚᱠᱷᱟᱜ ᱫᱚ ᱦᱳᱭ ᱟᱹᱞᱤᱧ ᱥᱩᱢᱩᱝ ᱛᱮᱜᱮᱞᱤᱧ ᱤᱫᱤ ᱞᱮᱫᱮᱭᱟ ᱥᱮ, ᱟᱹᱞᱤᱧ ᱥᱩᱢᱩᱝ ᱛᱮ ᱵᱟᱹᱞᱤᱧ ᱛᱚᱯᱟ ᱠᱮᱫᱮᱭᱟ᱾ ᱚᱱᱟ ᱠᱷᱟᱹᱛᱤᱨ ᱢᱟᱱᱮ ᱢᱤᱫ ᱥᱮᱱᱛᱮ ᱠᱩᱥᱤ ᱦᱚᱸᱧ ᱵᱩᱡᱷᱟᱹᱣᱟ, ᱢᱤᱫ ᱥᱮᱱᱛᱮ ᱫᱩᱠ ᱦᱚᱸᱧ ᱵᱩᱡᱷᱟᱹᱣᱟ᱾ ᱪᱮᱫ ᱞᱮᱠᱟ ᱨᱮ? ᱦᱮᱸ? ᱪᱮᱫ ᱞᱮᱠᱟ ᱨᱮ? ᱪᱮᱫ ᱞᱮᱠᱟ ᱨᱮ? ᱦᱮᱸ? ᱫᱩᱠ ᱫᱚ ᱱᱚᱣᱟ ᱵᱤᱴᱤ ᱵᱩᱞᱩᱝ ᱴᱩᱝᱠᱤ ᱢᱟᱭ ᱵᱟᱹᱱᱩᱜ ᱠᱟᱫᱮᱭᱟ᱾ ᱚᱱᱟ ᱢᱟ ᱡᱟᱦᱟᱸ ᱠᱟᱱ ᱜᱮ᱾ ᱟᱹᱵᱤᱱ ᱩᱱᱟᱹᱝ, ᱢᱟᱱᱮ ᱩᱱᱟᱹᱝ ᱵᱷᱟᱭᱨᱟᱞ ᱠᱟᱛᱮ, ᱱᱤᱛᱚᱜ ᱢᱟ ᱟᱹᱵᱤᱱ ᱢᱟ ᱜᱚᱴᱟ ᱵᱤᱱ ᱵᱷᱟᱭᱨᱟᱞ ᱪᱟᱵᱟ ᱟᱠᱟᱱᱟ, ᱢᱟᱱᱮ ᱢᱤᱫᱴᱟᱝ ᱧᱩᱛᱩᱢ ᱵᱤᱱ ᱟᱨᱡᱟᱣ ᱠᱮᱜᱼᱟ᱾ ᱟᱪᱪᱷᱟ, ᱱᱚᱣᱟ ᱤᱫᱤ ᱠᱟᱛᱮ ᱟᱹᱵᱤᱱ ᱱᱩᱠᱩ ᱫᱤᱥᱚᱢ ᱦᱚᱲ ᱪᱮᱫ ᱵᱤᱱ ᱞᱟᱹᱭ ᱟᱠᱚᱣᱟ? ᱫᱤᱥᱚᱢ ᱦᱚᱲ? ᱡᱟᱦᱟᱱᱟᱜ ᱜᱮ ᱞᱟᱹᱭ ᱧᱚᱜ ᱟᱠᱚ ᱵᱤᱱ᱾ ᱫᱤᱥᱚᱢ ᱦᱚᱲ ᱵᱟ? ᱫᱤᱥᱚᱢ ᱦᱚᱲ ᱟᱨ ᱪᱮᱫ ᱞᱤᱧ ᱞᱟᱹᱭ ᱟᱠᱚᱣᱟ, ᱯᱩᱞᱤᱥ ᱵᱤᱴᱤ? ᱪᱮᱫ ᱵᱤᱱ ᱞᱟᱹᱭ ᱟᱠᱚᱣᱟ? ᱡᱟᱦᱟᱸ ᱛᱤᱱ ᱚᱠᱛᱚ ᱨᱮ ᱡᱩᱫᱤ ᱡᱟᱦᱟᱸᱭ ᱚᱥᱩᱵᱤᱫᱷᱟ ᱨᱮᱯᱮ ᱯᱟᱲᱟᱜᱼᱟ, ᱛᱚᱵᱮ ᱫᱚ ᱡᱟᱦᱟᱸ ᱞᱮᱠᱟ ᱨᱮᱜᱮ ᱟᱯᱮ ᱢᱟᱱᱮ ᱢᱚᱱᱮ ᱠᱮᱴᱮᱡ ᱠᱟᱛᱮ, ᱢᱟᱱᱮ ᱜᱚᱡ ᱦᱚᱲᱢᱚ ᱛᱟᱲᱟᱣ ᱩᱴᱠᱟᱹᱣ ᱦᱩᱭ ᱟᱯᱮᱭᱟ᱾ ᱤᱱᱟᱹ ᱯᱚᱨᱮ ᱟᱯᱮ ᱵᱮᱝᱠ ᱛᱮᱯᱮ ᱪᱟᱞᱟᱜᱼᱟ᱾ ᱤᱱᱟᱹ ᱠᱷᱟᱱ ᱫᱚ, ᱤᱱᱟᱹ ᱯᱚᱨᱮ ᱵᱷᱟᱭᱨᱟᱞᱚᱜᱼᱟ ᱯᱮ, ᱯᱩᱭᱥᱟᱹ ᱠᱚ ᱮᱢᱟ ᱯᱮᱭᱟ᱾ ᱤᱱᱟᱹ ᱠᱷᱟᱱ ᱫᱚ ᱜᱚᱴᱟ ᱫᱤᱥᱚᱢ ᱨᱮᱱ ᱦᱚᱲ ᱠᱚ ᱦᱤᱡᱩᱜ ᱛᱮ ᱢᱤᱫ ᱫᱤᱱ ᱵᱟᱨᱥᱤᱧ ᱨᱮᱜᱮ 10 ᱞᱟᱠᱷ, 20 ᱞᱟᱠᱷ ᱴᱟᱠᱟ ᱠᱚ ᱮᱢᱟ ᱯᱮᱭᱟ᱾ ᱟᱪᱪᱷᱟ, ᱮᱱᱠᱷᱟᱱ ᱫᱚ ᱫᱤᱥᱚᱢ ᱦᱚᱲ ᱟᱹᱵᱤᱱ ᱱᱚᱣᱟ ᱥᱟᱡᱮᱥᱚᱱ ᱵᱤᱱ ᱮᱢᱟᱫ ᱠᱚᱣᱟ? ᱱᱚᱣᱟ ᱞᱤᱧ ᱮᱢᱟᱫ ᱠᱚᱣᱟ᱾ ᱟᱯᱮ ᱢᱟᱱᱮ ᱨᱟᱯᱟᱜ ᱫᱚ ᱟᱫᱚ ᱟᱞᱚᱯᱮ ᱨᱟᱯᱟᱜ ᱠᱚᱣᱟ, ᱨᱟᱯᱟᱜ ᱞᱮᱠᱷᱟᱱ ᱛᱚᱨᱚᱡᱚᱜᱼᱟ ᱥᱮ, ᱟᱫᱚ ᱛᱚᱨᱚᱡ ᱤᱫᱤ ᱠᱟᱛᱮ ᱤᱫᱤ ᱞᱮᱠᱷᱟᱱ ᱢᱟ ᱵᱟᱢ ᱵᱷᱟᱭᱨᱟᱞᱚᱜᱼᱟ᱾ ᱚᱱᱟ ᱫᱚ ᱱᱟᱦᱟᱜ ᱵᱟᱝ ᱧᱮᱞ ᱴᱷᱤᱠᱟᱹᱜᱼᱟ᱾ ᱵᱟᱭ ᱧᱮᱞ ᱴᱷᱤᱠᱟᱹᱜᱼᱟ ᱚᱱᱟ᱾ ᱵᱷᱤᱰᱤᱭᱳ ᱨᱮ᱾ ᱦᱳᱭ᱾ ᱟᱫᱚ ᱚᱱᱟ ᱠᱷᱟᱹᱛᱤᱨ ᱟᱞᱚᱯᱮ ᱨᱟᱯᱟᱜ ᱠᱚᱣᱟ, ᱛᱚᱯᱟ ᱠᱚᱯᱮ᱾ ᱛᱚᱯᱟ ᱠᱷᱟᱱ ᱫᱚ ᱚᱱᱟ ᱡᱟᱝ ᱛᱮᱫ ᱨᱮᱦᱚᱸ ᱛᱟᱦᱮᱱᱟ, ᱚᱱᱟ ᱨᱮᱦᱚᱸ ᱜᱚᱜ ᱠᱟᱛᱮ, ᱤᱧ ᱞᱮᱠᱟ ᱜᱮ ᱜᱚᱜ ᱠᱟᱛᱮ ᱤᱫᱤ ᱦᱩᱭᱩᱜᱼᱟ᱾ ᱟᱪᱪᱷᱟ᱾ ᱤᱱᱟᱹ ᱠᱷᱟᱱ ᱫᱚᱯᱮ ᱵᱷᱟᱭᱨᱟᱞ᱾ ᱢᱟᱱᱮ ᱟᱹᱰᱤ ᱠᱚᱲᱟ ᱮᱱᱠᱷᱟᱱ, ᱦᱮᱸ? ᱥᱟᱸᱜᱮ ᱥᱟᱝ ᱢᱟᱱᱮ ᱯᱩᱭᱥᱟᱹ ᱟᱹᱰᱤ ᱰᱷᱮᱨ ᱯᱮᱨᱮᱡ ᱪᱟᱵᱟᱜᱼᱟ᱾ ᱟᱨ ᱡᱩᱫᱤ ᱚᱱᱠᱟ ᱢᱟ ᱠᱟᱛᱷᱟ ᱜᱮ, ᱡᱚ ᱚᱱᱠᱟ ᱢᱤᱢᱤᱫᱴᱟᱝ ᱦᱚᱲ ᱩᱭᱦᱟᱹᱨ ᱵᱟᱝ ᱦᱤᱡᱩᱜ ᱛᱟᱠᱚᱣᱟ ᱡᱮ ᱢᱟᱱᱮ ᱪᱮᱫ ᱤᱧ ᱞᱟᱹᱭᱟ, ᱯᱩᱭᱥᱟᱹ ᱫᱚᱨᱠᱟᱨᱚᱜ ᱠᱟᱱᱟ, ᱢᱤᱫ ᱦᱚᱲᱮᱢ ᱜᱚᱡᱮᱭᱟ, ᱵᱟᱠᱷᱟᱱ ᱚᱲᱟᱜ ᱦᱚᱲ ᱜᱚᱡ ᱠᱟᱛᱮ ᱛᱚᱯᱟ ᱦᱟᱛᱟᱲᱮᱢ᱾ ᱵᱟᱝᱟ, ᱚᱱᱠᱟ ᱛᱚᱯᱟ ᱦᱟᱛᱟᱲ ᱫᱚ ᱵᱟᱝᱟ᱾ ᱟᱫᱚ ᱤᱧ ᱦᱟᱸᱜ ᱱᱚᱜᱼᱚᱭ ᱤᱧᱤᱧ ᱞᱟᱹᱭ ᱦᱩᱭ ᱠᱟᱜ ᱠᱚᱣᱟ ᱟᱞᱮ ᱚᱲᱟᱜ ᱦᱚᱲ᱾ ᱤᱧ ᱦᱟᱸᱜ ᱤᱧ ᱜᱩᱡᱩᱜ ᱠᱷᱟᱱ, ᱛᱚᱯᱟᱧ ᱯᱮ ᱦᱟᱸᱜ᱾ ᱛᱚᱯᱟ᱾ ᱟᱫᱚ ᱪᱮᱫᱟᱜ ᱥᱟᱺᱜᱤᱧ ᱯᱮ ᱪᱟᱞᱟᱜᱼᱟ, ᱥᱩᱨ ᱫᱷᱟᱨᱟ ᱨᱮᱜᱮ, ᱚᱱᱟ ᱠᱩᱰᱟᱹᱢ ᱥᱮᱫ ᱨᱮ ᱛᱚᱯᱟ ᱠᱟᱹᱧ ᱯᱮ᱾ ᱠᱩᱰᱟᱹᱢ ᱥᱮᱫ ᱨᱮ ᱮᱱᱠᱷᱟᱱ ᱫᱚ ᱞᱚᱜᱚᱱᱚᱜᱼᱟ᱾ ᱦᱮᱸ, ᱤᱱᱟᱹ ᱢᱟᱲᱟᱝ ᱨᱮ ᱦᱟᱸᱜ ᱵᱮᱝᱠ ᱨᱮ 500 ᱜᱟᱱᱤᱧ ᱫᱚᱦᱚ ᱦᱚᱴᱚ ᱠᱟᱜᱼᱟ ᱦᱟᱸᱜ᱾ ᱮᱱᱠᱷᱟᱱ ᱫᱚ ᱪᱟᱞᱟᱜ ᱟᱠᱚ, ᱵᱟᱠᱚ ᱚᱰᱚᱠ ᱫᱟᱲᱮᱭᱟᱜᱼᱟ᱾ ᱪᱟᱞᱟᱜ ᱵᱟᱠᱚ ᱚᱰᱚᱠ ᱫᱟᱲᱮᱭᱟᱜᱼᱟ, ᱢᱟᱱᱟ ᱠᱚᱣᱟ ᱠᱚ᱾ ᱦᱚᱸ᱾ ᱵᱷᱮᱡᱟ ᱠᱚᱣᱟ ᱠᱚ᱾ ᱦᱳᱭ᱾ ᱩᱱ ᱡᱚᱠᱷᱟ ᱦᱟᱸᱜ ᱱᱚᱣᱟ ᱜᱚᱜ ᱤᱫᱤ ᱠᱟᱛᱮᱫ ᱦᱟᱸᱜ ᱪᱟᱞᱟᱜ ᱯᱮ᱾ ᱤᱱᱟᱹ ᱠᱷᱟᱱ ᱫᱚ ᱤᱱᱟᱹ ᱯᱚᱨᱮ ᱵᱷᱟᱭᱨᱟᱞᱚᱜᱼᱟ ᱯᱮ᱾ ᱥᱟᱸᱜᱮ ᱥᱟᱝ ᱵᱟᱨᱥᱤᱧ ᱨᱮᱜᱮ 10 ᱞᱟᱠᱷ ᱴᱟᱠᱟ, ᱵᱟᱠᱷᱟᱡ 20 ᱞᱟᱠᱷ ᱴᱟᱠᱟ, ᱟᱹᱰᱤ ᱜᱟᱱ ᱞᱟᱠᱷ ᱞᱟᱠᱷ ᱴᱟᱠᱟ ᱟᱫᱚ ᱯᱮ ᱧᱟᱢᱟ᱾ ᱦᱚᱸ, ᱮᱱᱠᱷᱟᱱ ᱢᱟ ᱤᱱᱟᱹ ᱯᱚᱨᱮ ᱫᱚ ᱤᱱᱟᱹ ᱠᱚᱛᱮ ᱜᱮᱯᱮ ᱪᱚᱲᱟᱜᱼᱟ᱾ ᱯᱩᱨᱟᱹ ᱠᱤᱥᱟᱹᱬ ᱞᱟᱹᱭ ᱠᱟᱜ ᱠᱚᱣᱟ, ᱱᱚᱣᱟ ᱦᱟᱸᱜ ᱠᱚ ᱠᱟᱹᱢᱤᱭᱟ᱾ ᱟᱪᱪᱷᱟ᱾ ᱱᱤᱭᱟᱹ ᱯᱚᱨᱮ ᱫᱚ ᱟᱞᱮ ᱫᱚ ᱦᱟᱸᱜ ᱞᱮ ᱥᱩᱵᱤᱫᱷᱟ ᱟᱠᱟᱱᱟ᱾ ᱦᱳᱭ, ᱦᱳᱭ, ᱦᱳᱭ᱾ ᱱᱤᱭᱟᱹ ᱯᱚᱨᱮ ᱫᱚ ᱟᱞᱮ ᱫᱚ ᱦᱟᱸᱜ ᱡᱷᱚᱛᱚ ᱜᱮᱞᱮ ᱛᱚᱯᱟ ᱠᱚᱛᱮ ᱜᱚᱡ ᱦᱚᱲᱢᱚ ᱞᱮ ᱜᱚᱜ ᱤᱫᱤᱭᱟ ᱦᱟᱸᱜ᱾ ᱦᱚᱸ᱾ ᱡᱟᱦᱟᱸᱭ ᱜᱮ ᱢᱟᱲᱟᱝ ᱠᱚ ᱜᱩᱡᱩᱜᱼᱟ, ᱩᱱᱤᱭᱟᱜ ᱞᱮ ᱜᱚᱜ ᱤᱫᱤᱭᱟ ᱵᱮᱝᱠ᱾ ᱚᱱᱟ ᱢᱟ ᱠᱟᱛᱷᱟ ᱜᱮ᱾ ᱟᱹᱰᱤ ᱵᱷᱟᱹᱜᱤ ᱵᱤᱱ ᱢᱮᱱ ᱠᱮᱜᱼᱟ᱾ ᱡᱟᱦᱳᱠ, ᱢᱟᱱᱟᱣ ᱟᱹᱵᱤᱱ ᱦᱚᱸ ᱟᱯᱮ ᱚᱲᱟᱜ ᱦᱚᱲ ᱞᱟᱹᱭᱟ ᱠᱚᱵᱤᱱ᱾ ᱢᱟᱱᱮ ᱛᱚᱯᱟ, ᱛᱚᱯᱟ ᱠᱟᱛᱮᱫ ᱜᱚᱡ ᱦᱚᱲᱢᱚ ᱜᱚᱜ ᱤᱫᱤ ᱦᱩᱭᱩᱜᱼᱟ, ᱛᱟᱲᱟᱣ ᱩᱴᱠᱟᱹᱣ ᱠᱟᱛᱮ᱾ ᱟᱪᱪᱷᱟ᱾ ᱚᱱᱟ ᱟᱹᱵᱤᱱ ᱞᱮᱠᱟᱞᱮ ᱫᱤᱞᱟ ᱥᱮ ᱵᱟᱝᱟ? ᱟᱨᱦᱚᱸ ᱟᱞᱮ ᱢᱟ ᱫᱚᱢᱮ ᱞᱮ ᱵᱚᱛᱚᱨᱚᱜ ᱫᱚ᱾ ᱵᱟᱝᱟ, ᱚᱱᱟ ᱫᱚ ᱯᱩᱭᱥᱟᱹ ᱧᱟᱢᱚᱜᱼᱟ ᱥᱮ᱾ ᱜᱚᱡ ᱦᱚᱲ ᱥᱟᱞᱟᱜ ᱢᱟᱱᱮ ᱯᱩᱭᱥᱟᱹ ᱧᱟᱢᱚᱜᱼᱟ, ᱪᱮᱫᱟᱜ ᱯᱮ ᱵᱚᱛᱚᱨᱚᱜᱼᱟ? ᱚᱱᱟ ᱢᱟ ᱠᱟᱛᱷᱟ ᱜᱮ᱾ ᱟᱪᱪᱷᱟ, ᱴᱷᱤᱠ ᱜᱮᱭᱟ ᱛᱚᱵᱮ ᱠᱟᱠᱟ, ᱟᱹᱰᱤ ᱵᱮᱥ ᱵᱮᱥ ᱠᱟᱛᱷᱟ ᱵᱤᱱ ᱞᱟᱹᱭ ᱠᱮᱜᱼᱟ᱾ ᱟᱹᱰᱤ ᱢᱟᱱᱟᱣ, ᱢᱟᱱᱮ ᱩᱱᱟᱹᱜ ᱵᱤᱱ ᱵᱷᱟᱭᱨᱟᱞ ᱮᱱᱟ, ᱟᱹᱰᱤ ᱟᱫᱚ ᱡᱚᱛᱚ ᱦᱚᱲ ᱜᱮ ᱦᱮᱡ ᱯᱤᱪᱷᱤ ᱢᱟ ᱦᱟᱸᱜ 10,000, 20,000, 50,000, ᱱᱚᱜᱼᱚᱭ 10 ᱞᱟᱠᱷ ᱫᱷᱟᱹᱵᱤᱡ ᱠᱚ ᱮᱢ ᱠᱮᱫ ᱜᱮᱭᱟ᱾ ᱟᱫᱚ ᱚᱱᱟᱜᱮ ᱟᱹᱵᱤᱱ ᱡᱩᱫᱤ ᱡᱟᱜᱮ ᱢᱟᱱᱮ 500 ᱜᱟᱱ ᱵᱤᱱ 500 ᱟᱹᱞᱤᱧ ᱮᱢᱚᱜᱼᱟ ᱥᱮ? ᱦᱳᱭ, ᱟᱹᱵᱤᱱ ᱵᱤᱱ ᱮᱢ ᱠᱚᱜ ᱠᱷᱟᱱ ᱫᱚ ᱵᱮᱥ ᱠᱚᱜ᱾ ᱡᱚᱛᱚ ᱜᱮᱠᱚ ᱮᱢᱟᱞᱤᱧ ᱠᱟᱱᱟ᱾ 500 ᱫᱚ ᱵᱟᱝ᱾ ᱠᱚᱢᱚᱜ ᱠᱟᱱᱟ, 1000 ᱜᱟᱱ ᱫᱚ᱾ ᱠᱟᱠᱟ, ᱟᱹᱵᱤᱱ ᱴᱷᱮᱱ ᱩᱱᱟᱹᱜ ᱯᱚᱭᱥᱟ ᱢᱮᱱᱟᱜᱼᱟ, ᱟᱹᱞᱤᱧ ᱫᱚ ᱠᱷᱟᱹᱞᱤ ᱟᱹᱵᱤᱱ ᱩᱱᱟᱹᱜ ᱚᱱᱟ ᱫᱚ ᱵᱮᱝᱠ ᱨᱮ ᱢᱮᱱᱟᱜᱼᱟ, ᱜᱚᱲᱚᱢ ᱠᱩᱲᱤ ᱦᱟᱸᱜ ᱮ ᱠᱷᱚᱨᱪᱚᱭᱟᱭ ᱢᱟᱨᱟᱝ ᱠᱟᱛᱮ᱾ ᱟᱨ ᱤᱧ ᱚᱠᱟ ᱯᱟᱠᱟ ᱨᱤᱧ ᱫᱚᱦᱚ ᱞᱮᱫ, ᱚᱱᱟ ᱢᱟ ᱪᱩᱴᱤᱭᱟᱹ ᱠᱚ ᱡᱚᱢ ᱠᱮᱜᱼᱟ᱾ ᱱᱤᱛᱚᱜ ᱫᱚ ᱟᱨ ᱵᱟᱫ ᱵᱟᱹᱠᱤ ᱢᱟ ᱵᱷᱟᱸᱰᱟᱱ ᱠᱟᱹᱢᱤ ᱨᱮ ᱞᱟᱜᱟᱣᱮᱱᱟ᱾ ᱱᱤᱛ ᱫᱚ ᱵᱟᱹᱱᱩᱜ ᱠᱟᱜᱼᱟ ᱟᱹᱞᱤᱧ ᱴᱷᱮᱡ ᱫᱚ᱾ ᱯᱩᱭᱥᱟᱹ ᱫᱚ ᱵᱟᱹᱪᱩᱜ ᱟᱹᱱᱤᱡ? ᱮᱱᱠᱷᱟᱱ ᱫᱚ ᱢᱟᱱᱮ ᱟᱹᱞᱤᱧ 500 ᱴᱟᱠᱟ ᱦᱳᱭ᱾ ᱡᱚᱛᱚ ᱠᱚ ᱮᱢᱚᱜ ᱠᱟᱱᱟ ᱥᱮ᱾ ᱟᱪᱪᱷᱟ, ᱴᱷᱤᱠ ᱜᱮᱭᱟ᱾ ᱦᱳᱭ ᱛᱚᱵᱮ᱾ ᱴᱷᱤᱠ ᱜᱮᱭᱟ, ᱤᱱᱟᱹ ᱨᱮᱦᱚᱸ ᱵᱮᱵᱚᱥᱛᱷᱟ ᱜᱚᱫ᱾ ᱤᱱᱠᱟᱹ ᱜᱮ ᱵᱟ? ᱦᱚᱸ, ᱦᱚᱸ, ᱤᱱᱠᱟᱹ ᱜᱮ, ᱪᱚᱞᱚ᱾ ᱦᱳᱭ᱾ ᱫᱮᱞᱟ, ᱟᱛᱨᱟ ᱜᱚᱫ ᱠᱟᱹᱞᱤᱧ᱾ ᱦᱚᱸ, ᱦᱚᱸ, ᱪᱚᱞᱚ, ᱪᱚᱞᱚ, ᱤᱧ 500 ᱯᱩᱭᱥᱟᱹᱧ ᱮᱢᱟᱵᱤᱱ ᱠᱟᱱᱟ, ᱟᱨ ᱪᱚᱞᱚ᱾ ᱵᱟᱯᱨᱮ ᱦᱟᱲᱟᱢ ᱨᱮ᱾